ᱡᱚᱦᱟᱨ, ᱤᱧ ᱚᱨᱡᱩᱱ ᱦᱟᱸᱥᱫᱟ, ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱟᱜᱟᱢ ᱪᱮᱫ ᱵᱚᱫᱚᱞ ᱫᱟᱲᱮᱭᱟᱜᱼᱟ? ᱱᱟᱜᱟᱢ ᱪᱮᱫ ᱵᱚᱫᱚᱞ ᱟᱠᱟᱱᱟ? ᱱᱟᱜᱟᱢ ᱨᱮ ᱪᱮᱫ ᱩᱠᱩ ᱟᱠᱟᱱ ᱠᱟᱛᱷᱟ ᱠᱚ ᱥᱟᱢᱟᱝ ᱨᱮ ᱦᱮᱡ ᱟᱠᱟᱱᱟ? ᱟᱨ ᱵᱟᱝ ᱱᱟᱜᱟᱢ ᱨᱮ ᱡᱟᱦᱟᱸ ᱚᱞ ᱟᱠᱟᱱᱟ ᱪᱮᱫ ᱡᱷᱚᱛᱚ ᱜᱮ ᱥᱟᱹᱨᱤᱭᱟ? ᱱᱚᱣᱟ ᱤᱫᱤ ᱠᱟᱛᱮ ᱟᱭᱢᱟ ᱞᱮᱠᱟᱱᱟᱜ ᱠᱩᱠᱞᱤ ᱨᱟᱠᱟᱵ ᱠᱟᱱᱟ᱾ ᱠᱷᱚᱸᱫᱽᱨᱚᱝᱤᱭᱟᱹ ᱠᱚ ᱢᱮᱱᱟᱜ ᱠᱚᱣᱟ, ᱠᱤᱪᱷᱤ ᱜᱟᱱ ᱚᱠᱛᱚ ᱨᱮ ᱱᱟᱜᱟᱢ ᱨᱮ ᱡᱟᱦᱟᱸ ᱩᱠᱩ ᱫᱟᱱᱟᱝ ᱞᱮᱱ ᱠᱟᱛᱷᱟ ᱠᱚᱦᱚᱸ ᱥᱟᱢᱟᱝ ᱨᱮᱠᱚ ᱟᱹᱜᱩᱭᱮᱫᱼᱟ᱾ ᱢᱮᱱᱠᱷᱟᱱ ᱪᱮᱫ ᱱᱚᱝᱠᱟ ᱦᱩᱭ ᱫᱟᱲᱮᱭᱟᱜᱼᱟ, ᱢᱤᱫᱴᱟᱝ ᱯᱚᱱᱚᱛ ᱯᱟᱥᱴᱟ ᱥᱮᱱ ᱠᱷᱚᱱ ᱵᱟᱝ ᱢᱤᱫᱴᱟᱝ ᱴᱚᱴᱷᱟ ᱨᱮ ᱱᱚᱣᱟ ᱤᱫᱤ ᱠᱟᱛᱮ ᱫᱟᱹᱵᱤ ᱨᱟᱠᱟᱵ ᱠᱚ ᱟᱨ ᱵᱟᱝ ᱛᱟᱞᱢᱟ ᱥᱚᱨᱠᱟᱨ, ᱱᱤᱛᱚᱜ ᱥᱚᱨᱠᱟᱨ ᱡᱟᱦᱟᱸᱭ ᱵᱮᱱᱟᱣ ᱟᱠᱟᱫ ᱚᱱᱠᱟᱱᱤᱡ ᱜᱮ ᱢᱟᱨᱟᱝ ᱫᱚᱞᱮ ᱢᱮᱱ, ᱱᱚᱣᱟ ᱫᱚ ᱵᱟᱝᱟ, ᱚᱱᱟ ᱞᱟᱦᱟᱨᱮ ᱡᱟᱦᱟᱸ 1857 ᱨᱮᱱᱟᱜ ᱦᱩᱞᱥᱟᱹᱭ ᱫᱚ ᱵᱟᱝᱟ, ᱡᱟᱦᱟᱸ ᱥᱤᱯᱟᱦᱤ ᱵᱤᱫᱽᱨᱳᱦᱚ ᱛᱟᱦᱮᱸ ᱠᱟᱱ ᱛᱟᱦᱮᱸᱱ, ᱚᱱᱟ ᱠᱷᱚᱱ ᱞᱟᱦᱟ ᱦᱚᱸ ᱱᱚᱣᱟ ᱡᱟᱦᱟᱸ ᱦᱩᱞᱥᱟᱹᱭ ᱦᱩᱭ ᱞᱮᱱ ᱛᱟᱦᱮᱸᱱ, ᱚᱱᱟ ᱫᱚ ᱤᱝᱨᱮᱡᱽ ᱠᱚ ᱵᱤᱨᱩᱫᱷ ᱛᱮ ᱯᱩᱭᱞᱩ ᱞᱟᱹᱲᱦᱟᱹᱭ ᱢᱮᱱᱛᱮ, ᱯᱩᱭᱞᱩ ᱦᱩᱞᱥᱟᱹᱭ ᱢᱮᱱᱛᱮ ᱢᱟᱱᱟᱣ ᱦᱩᱭᱩᱜ ᱢᱟ ᱟᱨ ᱚᱱᱟ ᱫᱚ ᱚᱱᱟ ᱨᱮᱱᱟᱜ ᱢᱟᱱᱚᱛ ᱮ ᱧᱟᱢ ᱢᱟ᱾ ᱤᱧ ᱞᱟᱹᱭᱮᱫ ᱟᱹᱧ ᱯᱟᱭᱠᱚ ᱵᱤᱫᱽᱨᱳᱦᱚ ᱨᱮᱱᱟᱜ ᱠᱟᱛᱷᱟ, ᱡᱟᱦᱟᱸ ᱫᱚ 1817 ᱥᱟᱹᱦᱤᱛ ᱨᱮ ᱦᱩᱭ ᱞᱮᱱ ᱛᱟᱦᱮᱸᱱ, ᱟᱨ ᱚᱱᱟ ᱜᱮ ᱞᱟᱹᱭ ᱦᱩᱭᱩᱜ ᱠᱟᱱ ᱛᱟᱦᱮᱸᱱ, ᱚᱱᱟ ᱨᱮᱱᱟᱜ ᱜᱮ 200 ᱥᱮᱨᱢᱟ ᱯᱩᱨᱟᱹᱣ ᱞᱮᱱ ᱛᱟᱦᱮᱸᱱ, ᱟᱨ ᱚᱱᱟ 200 ᱥᱮᱨᱢᱟ ᱯᱩᱨᱟᱹᱣ ᱞᱮᱱ ᱛᱟᱦᱮᱸᱱ 2017 ᱥᱟᱹᱦᱤᱛ ᱨᱮ᱾ ᱟᱨ ᱚᱱᱟ ᱚᱠᱛᱚ ᱜᱮ ᱵᱤᱡᱮᱯᱤ ᱢᱟᱱᱟᱣ ᱞᱮᱫ ᱛᱟᱦᱮᱱᱮ ᱱᱚᱣᱟ ᱨᱮᱱᱟᱜ 200 ᱥᱮᱨᱢᱟ ᱯᱩᱨᱟᱹ ᱯᱟᱭᱠᱚ ᱵᱤᱫᱽᱨᱳᱦᱚ ᱢᱟᱦᱟ᱾ ᱚᱱᱟ ᱠᱷᱟᱹᱛᱤᱨ ᱛᱮ ᱱᱚᱣᱟ ᱢᱟᱱᱚᱛ ᱮᱢ ᱨᱮᱱᱟᱜ ᱠᱟᱛᱷᱟ ᱦᱚᱸᱭ ᱞᱟᱹᱭ ᱞᱮᱜᱼᱟ, ᱢᱮᱱᱠᱷᱟᱱ ᱚᱱᱟ ᱤᱫᱤ ᱠᱟᱛᱮ ᱨᱟᱡᱽᱟᱹᱨᱤ ᱢᱟ ᱦᱩᱭ ᱠᱟᱱᱟ᱾ ᱤᱧ ᱢᱤᱫᱴᱟᱝ ᱠᱟᱛᱷᱟ ᱠᱷᱟᱹᱞᱤ ᱞᱟᱹᱭ ᱥᱟᱱᱟᱧᱟ ᱱᱚᱣᱟ ᱡᱟᱭᱜᱟ ᱨᱮ, ᱵᱟᱵᱟ ᱛᱤᱞᱠᱟ ᱢᱟᱹᱡᱷᱤ 1784, 1784 ᱥᱮᱨᱢᱟ, ᱚᱱᱟ ᱚᱠᱛᱚ ᱨᱮᱜᱮ ᱦᱩᱞᱥᱟᱹᱭ ᱞᱮᱫ ᱛᱟᱦᱮᱱᱮ, ᱟᱨ ᱚᱱᱟ ᱫᱚ ᱡᱷᱚᱛᱚ ᱠᱷᱚᱱ ᱯᱷᱟᱨᱥᱴ ᱟᱨᱢᱰ, ᱢᱮᱱᱫᱚ ᱦᱟᱛ ᱦᱟᱹᱛᱭᱟᱹᱨ ᱟᱛᱮ ᱞᱟᱹᱲᱦᱟᱹᱭ ᱠᱟᱱ ᱛᱟᱦᱮᱱ ᱢᱮᱱᱛᱮ ᱚᱱᱟ ᱨᱮᱱᱟᱜ ᱢᱟᱱᱚᱛ ᱢᱮᱱᱟᱜᱼᱟ, ᱱᱟᱜᱟᱢ ᱨᱮ ᱠᱚᱢᱮ ᱧᱟᱢ ᱟᱠᱟᱫᱼᱟ᱾ ᱱᱤᱛᱚᱜ ᱧᱮᱞᱚᱜ ᱠᱟᱱᱟ ᱟᱭᱢᱟ ᱜᱟᱱ ᱦᱚᱲ ᱠᱚ ᱵᱷᱤᱛᱤᱨ ᱨᱮ ᱟᱨ ᱯᱟᱞᱮᱱ ᱴᱚᱴᱷᱟ ᱴᱚᱴᱷᱟ ᱵᱷᱤᱛᱤᱨ ᱨᱮ ᱱᱤᱛᱚᱜ ᱮᱛᱚᱦᱚᱵ ᱟᱠᱟᱱᱟ, ᱟᱨ ᱦᱚᱲ ᱠᱚᱣᱟᱜ ᱩᱭᱦᱟᱹᱨ ᱮᱛᱚᱦᱚᱵ ᱟᱠᱟᱱᱟ, ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱛᱟᱦᱮᱸ ᱠᱟᱱᱟ, ᱚᱠᱟ ᱦᱩᱭᱩᱜ ᱠᱟᱱᱟ ᱯᱩᱭᱞᱩ ᱦᱩᱞᱥᱟᱹᱭ, ᱚᱱᱟ ᱠᱚ ᱞᱟᱹᱜᱤᱫ ᱛᱮ ᱮᱛᱚᱦᱚᱵ ᱟᱠᱟᱱᱟ ᱱᱤᱛᱚᱜ ᱢᱤᱫᱴᱟᱝ ᱱᱟᱣᱟ ᱞᱟᱹᱲᱦᱟᱹᱭ᱾ ᱞᱟᱹᱲᱦᱟᱹᱭ ᱦᱩᱭᱩᱜ ᱠᱟᱱ ᱜᱮᱭᱟ, ᱠᱷᱚᱸᱫᱽᱨᱚᱝᱤᱭᱟᱹ ᱠᱚ ᱪᱮᱫ ᱞᱮᱠᱟ ᱦᱤᱥᱟᱹᱵ ᱛᱮᱠᱚ ᱠᱷᱚᱸᱫᱽᱨᱚᱝᱟ, ᱢᱮᱱᱠᱷᱟᱱ ᱡᱟᱦᱟᱸ ᱠᱟᱛᱷᱟᱧ ᱞᱟᱹᱭᱮᱫ ᱛᱟᱦᱮᱱ ᱚᱱᱟ ᱠᱟᱹᱡ ᱛᱟᱞᱟᱝ ᱢᱩᱪᱟᱹᱫ ᱰᱟᱦᱟᱨ ᱥᱮᱱᱤᱧ ᱟᱹᱜᱩ ᱧᱚᱜᱟ᱾ ᱡᱟᱦᱟᱸ ᱞᱮᱠᱟ ᱦᱤᱥᱟᱹᱵ ᱛᱮ ᱩᱱ ᱡᱚᱠᱷᱚᱱ ᱵᱤᱡᱮᱯᱤ ᱥᱚᱨᱠᱟᱨ 2017 ᱥᱟᱹᱦᱤᱛ ᱨᱮ ᱢᱟᱱᱟᱣ ᱞᱮᱫ ᱛᱟᱦᱮᱱᱮ 200 ᱥᱮᱨᱢᱟ ᱯᱟᱭᱠᱚ ᱵᱤᱫᱽᱨᱳᱦᱚ ᱨᱮᱱᱟᱜ ᱟᱨ ᱯᱟᱭᱠᱚ ᱵᱤᱫᱽᱨᱳᱦᱚ ᱤᱫᱤ ᱠᱟᱛᱮ ᱢᱟᱱᱚᱛ ᱮᱢ ᱨᱮᱱᱟᱜ ᱠᱟᱛᱷᱟ ᱞᱟᱹᱭ ᱦᱚᱸᱭ ᱞᱟᱹᱭᱮᱫ ᱛᱟᱦᱮᱱ, ᱚᱱᱟ ᱫᱚ ᱳᱰᱤᱥᱟ ᱥᱚᱨᱠᱟᱨ ᱵᱟᱭ ᱠᱚᱨᱟᱣ ᱟᱠᱟᱫᱼᱟ ᱢᱮᱱᱛᱮ ᱞᱟᱹᱭᱮᱫ ᱛᱟᱦᱮᱱᱮ᱾ ᱢᱮᱱᱠᱷᱟᱱ ᱱᱚᱣᱟ ᱵᱮᱲᱟ ᱨᱮ ᱳᱰᱤᱥᱟ ᱯᱚᱱᱚᱛ ᱨᱤᱱᱤᱡ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱥᱚᱡᱷᱮ ᱛᱟᱞᱢᱟ ᱥᱚᱨᱠᱟᱨ ᱴᱷᱮᱱ ᱪᱤᱴᱷᱤ ᱚᱞ ᱠᱟᱛᱮᱱᱮ ᱢᱮᱱ ᱞᱮᱫ ᱛᱟᱦᱮᱱ, ᱢᱟᱱᱚᱛ ᱮᱢᱟᱦᱟᱜ ᱢᱟ ᱱᱚᱣᱟ ᱯᱩᱭᱞᱩ ᱵᱤᱫᱽᱨᱳᱦᱚ ᱠᱟᱱ ᱛᱟᱦᱮᱱ, ᱢᱮᱱᱫᱚ ᱯᱩᱭᱞᱩ ᱞᱟᱹᱲᱦᱟᱹᱭ ᱠᱟᱱ ᱛᱟᱦᱮᱱ ᱤᱝᱨᱮᱡᱽ ᱠᱚ ᱵᱤᱨᱳᱫᱷ ᱛᱮ ᱢᱮᱱᱛᱮ᱾ ᱚᱱᱟ ᱚᱠᱛᱚ ᱨᱮ ᱛᱟᱞᱢᱟ ᱥᱚᱨᱠᱟᱨ ᱵᱟᱭ ᱮᱢ ᱞᱮᱜᱼᱟ ᱟᱨ ᱱᱤᱭᱟᱹ ᱠᱤᱪᱷᱩ ᱫᱤᱱ ᱞᱟᱦᱟ ᱠᱷᱚᱱ ᱜᱮ ᱚᱱᱟ ᱵᱟᱭ ᱮᱢᱚᱜᱼᱟ ᱢᱮᱱᱛᱮ ᱢᱟᱱᱚᱛ ᱞᱟᱹᱭ ᱠᱮᱜᱼᱟᱭ᱾ ᱢᱮᱱᱮᱫ ᱱᱚᱣᱟ ᱫᱚ ᱦᱚᱲ ᱠᱚ ᱠᱩᱥᱤᱭᱟᱜ ᱞᱮᱠᱟᱱ, ᱦᱚᱲ ᱠᱚᱣᱟᱜ ᱢᱚᱱᱮ ᱨᱮ ᱛᱟᱦᱮᱸ ᱫᱚ ᱩᱭᱦᱟᱹᱨ ᱛᱟᱦᱮᱱ ᱞᱮᱠᱟᱱᱟᱜ ᱱᱚᱣᱟ ᱞᱟᱹᱲᱦᱟᱹᱭ ᱠᱟᱱᱟ᱾ ᱢᱮᱱᱠᱷᱟᱱ ᱱᱚᱣᱟ ᱫᱚ ᱯᱩᱭᱞᱩ ᱟᱱᱫᱳᱞᱚᱱ ᱢᱮᱱᱛᱮ ᱟᱨ ᱵᱟᱝ ᱯᱩᱭᱞᱩ ᱵᱤᱫᱽᱨᱳᱦᱚ ᱢᱮᱱᱛᱮ ᱞᱟᱹᱭ ᱵᱟᱝ ᱜᱟᱱᱚᱜᱼᱟ, ᱤᱝᱨᱮᱡᱽ ᱥᱚᱨᱠᱟᱨ ᱵᱤᱨᱩᱫᱷ ᱛᱮ ᱯᱩᱭᱞᱩ ᱞᱟᱹᱲᱦᱟᱹᱭ ᱢᱮᱱᱛᱮ ᱢᱮᱱ ᱵᱟᱝ ᱜᱟᱱᱚᱜᱼᱟ᱾ ᱚᱱᱠᱟ ᱨᱮ ᱠᱩᱠᱞᱤ ᱨᱟᱠᱟᱵ ᱠᱟᱱᱟ, ᱚᱱᱟ ᱞᱟᱦᱟ ᱨᱮ ᱛᱤᱱ ᱡᱚᱠᱷᱚᱱ ᱵᱟᱵᱟ ᱛᱤᱞᱠᱟ ᱢᱟᱹᱡᱷᱤ ᱦᱩᱞᱥᱟᱹᱭ ᱞᱮᱫ ᱛᱟᱦᱮᱱᱮ, ᱵᱟᱵᱟ ᱛᱤᱞᱠᱟ ᱢᱟᱹᱡᱷᱤ ᱤᱝᱨᱮᱡᱽ ᱵᱤᱨᱩᱫᱷ ᱛᱮ ᱞᱟᱹᱲᱦᱟᱹᱭ ᱞᱮᱫ ᱛᱟᱦᱮᱱᱮ, ᱚᱱᱟ ᱱᱟᱜᱟᱢ ᱨᱮᱦᱚᱸ ᱢᱮᱱᱟᱜ ᱟᱠᱟᱫᱼᱟ, ᱯᱩᱭᱞᱩ ᱜᱮ ᱚᱱᱟ ᱦᱟᱛ ᱦᱟᱹᱛᱭᱟᱹᱨ ᱤᱫᱤ ᱠᱟᱛᱮ, ᱢᱮᱱᱫᱚ ᱥᱚᱥᱚᱥᱛᱨᱚ ᱞᱟᱹᱲᱦᱟᱹᱭ ᱦᱩᱭ ᱞᱮᱱ ᱛᱟᱦᱮᱱ ᱤᱝᱨᱮᱡᱽ ᱠᱚ ᱥᱟᱞᱟᱜ ᱛᱮ᱾ ᱚᱱᱟ ᱚᱠᱛᱚ ᱨᱮ ᱪᱮᱫᱟᱜ ᱚᱱᱟ ᱨᱮᱱᱟᱜ ᱢᱟᱱᱚᱛ ᱵᱟᱭ ᱧᱟᱢᱟ? ᱟᱨ ᱚᱱᱟ ᱥᱟᱶ ᱥᱟᱶᱛᱮ ᱠᱟᱹᱡ ᱛᱟᱞᱟᱝ ᱪᱩᱦᱟᱲ ᱵᱤᱫᱽᱨᱳᱦᱚ ᱨᱮᱱᱟᱜ ᱠᱟᱛᱷᱟ ᱦᱚᱸ ᱨᱟᱠᱟᱵ ᱟᱠᱟᱱᱟ᱾ ᱚᱱᱟ ᱠᱷᱚᱱ ᱞᱟᱦᱟ ᱨᱮ ᱦᱩᱭ ᱞᱮᱱ ᱛᱟᱦᱮᱱ᱾ ᱟᱨ ᱚᱱᱟ ᱚᱠᱛᱚ ᱨᱮᱱᱟᱜ ᱡᱩᱫᱤ ᱠᱟᱛᱷᱟ ᱞᱟᱹᱭ ᱦᱩᱭᱩᱜ ᱠᱷᱟᱱ ᱫᱚ 17 ᱥᱟᱹᱦᱤᱛ ᱨᱮᱜᱮ ᱦᱩᱭ ᱞᱮᱱ ᱛᱟᱦᱮᱱ᱾ ᱟᱨ ᱚᱱᱟ ᱦᱚᱸ ᱪᱮᱫᱟᱜ ᱵᱟᱭ ᱧᱟᱢᱟ ᱢᱟᱱᱚᱛ, ᱚᱱᱟ ᱤᱫᱤ ᱠᱟᱛᱮ ᱟᱭᱢᱟ ᱞᱮᱠᱟᱱᱟᱜ ᱱᱤᱛᱚᱜ ᱠᱟᱛᱷᱟ ᱨᱟᱯᱟᱪᱟᱜ ᱮᱛᱚᱦᱚᱵ ᱟᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧᱟᱜ ᱫᱚᱨᱵᱟᱨ, ᱟᱨ ᱱᱚᱣᱟ ᱫᱚᱨᱵᱟᱨ ᱨᱮ ᱜᱟᱞᱚᱪ ᱞᱟᱹᱜᱤᱫ ᱛᱮ ᱤᱧ ᱥᱟᱞᱟᱜ ᱛᱮ ᱡᱚᱯᱲᱟᱣ ᱞᱟᱹᱜᱤᱫ ᱟᱹᱰᱤ ᱞᱚᱜᱚᱱ ᱜᱮ ᱟᱨ ᱚᱨᱡᱩᱱ ᱢᱩᱨᱢᱩ, ᱡᱟᱦᱟᱸᱭ ᱫᱚ ᱳᱰᱤᱥᱟ ᱯᱚᱱᱚᱛ ᱨᱤᱱᱤᱡ ᱡᱷᱟᱲᱠᱷᱚᱸᱰ ᱢᱩᱠᱛᱤ ᱢᱳᱨᱪᱟ ᱨᱤᱱᱤᱡ, ᱡᱩᱵᱚ ᱢᱳᱨᱪᱟ ᱨᱤᱱᱤᱡ ᱱᱤᱛᱚᱜ ᱢᱤᱫᱴᱟᱝ ᱢᱟᱨᱟᱝ ᱟᱹᱜᱩᱣᱟᱹᱱ ᱞᱮᱠᱟᱛᱮ ᱢᱮᱱᱟᱭᱟ᱾ ᱚᱨᱡᱩᱱ ᱢᱩᱨᱢᱩ ᱜᱚᱢᱠᱮ, ᱥᱟᱹᱜᱩᱱ ᱫᱟᱨᱟᱢ ᱛᱮᱦᱮᱧᱟᱜ ᱫᱚᱨᱵᱟᱨ ᱛᱮ᱾ ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱚᱨᱡᱩᱱ ᱜᱚᱢᱠᱮ, ᱠᱟᱛᱷᱟ ᱠᱟᱹᱡ ᱛᱟᱞᱟᱝ ᱱᱚᱣᱟ ᱤᱫᱤ ᱠᱟᱛᱮ ᱧᱮᱞ ᱦᱩᱭᱩᱜ ᱠᱟᱱ ᱫᱚ, ᱳᱰᱤᱥᱟ ᱯᱚᱱᱚᱛ ᱨᱮ ᱡᱟᱦᱟᱸ ᱞᱮᱠᱟᱛᱮ ᱵᱤᱡᱮᱰᱤ ᱯᱟᱦᱴᱟ ᱥᱮᱱ ᱠᱷᱚᱱ ᱱᱤᱛᱚᱜ ᱦᱩᱞᱥᱟᱹᱭ ᱮᱛᱚᱦᱚᱵ ᱟᱠᱟᱱᱟ᱾ ᱢᱟᱲᱟᱝ ᱵᱤᱡᱮᱯᱤ ᱚᱱᱟ ᱠᱟᱛᱷᱟᱭ ᱞᱟᱹᱭᱮᱫ ᱛᱟᱦᱮᱸᱫ, ᱵᱤᱡᱮᱯᱤ ᱢᱟᱱᱟ ᱠᱮᱜᱼᱟᱭ᱾ ᱤᱱᱟᱹ ᱛᱟᱭᱚᱢ ᱛᱮ ᱵᱤᱡᱮᱰᱤ ᱚᱱᱟ ᱠᱟᱛᱷᱟ ᱤᱫᱤ ᱠᱟᱛᱮ ᱢᱟᱲᱟᱝ ᱵᱟᱭ ᱢᱮᱫ ᱞᱩᱛᱩᱨᱟᱜ ᱠᱟᱱ ᱛᱟᱦᱮᱸᱫ, ᱤᱱᱟᱹ ᱠᱷᱟᱱ ᱫᱚ ᱵᱤᱡᱮᱰᱤ ᱟᱡ ᱯᱟᱦᱴᱟ ᱥᱮᱱ ᱠᱷᱚᱱᱮ ᱠᱩᱨᱩᱢᱩᱴᱩ ᱠᱮᱜᱼᱟ᱾ ᱛᱤᱱ ᱡᱚᱠᱷᱚᱱ ᱨᱤᱡᱮᱠᱥᱚᱱ ᱦᱩᱭᱱᱟ, ᱤᱱᱟᱹ ᱛᱟᱭᱚᱢ ᱛᱮ ᱱᱩᱠᱩᱣᱟᱜ ᱦᱩᱞᱥᱟᱹᱭ ᱱᱤᱛᱚᱜ ᱥᱚᱨᱠᱟᱨ ᱵᱤᱨᱩᱫᱷ ᱛᱮ ᱢᱮᱱᱟᱜᱼᱟ, ᱛᱟᱞᱢᱟ ᱥᱚᱨᱠᱟᱨ ᱵᱤᱨᱩᱫᱷ ᱛᱮ᱾ ᱱᱚᱣᱟ ᱪᱮᱫ ᱞᱮᱠᱟᱱ ᱢᱤᱫ ᱞᱮᱠᱟᱱᱟᱜ ᱠᱟᱛᱷᱟ ᱠᱟᱱᱟ? ᱟᱨ ᱱᱤᱛᱚᱜ ᱡᱷᱟᱲᱠᱷᱚᱸᱰ ᱢᱩᱠᱛᱤ ᱢᱳᱨᱪᱟ, ᱳᱰᱤᱥᱟ ᱡᱷᱟᱲᱠᱷᱚᱸᱰ ᱢᱩᱠᱛᱤ ᱢᱳᱨᱪᱟ ᱦᱟᱜ ᱚᱠᱟ ᱡᱟᱭᱜᱟ ᱨᱮ ᱛᱤᱸᱜᱩ ᱟᱠᱟᱱᱟ ᱟᱨ ᱚᱠᱟ ᱠᱟᱛᱷᱟ ᱟᱡ ᱯᱟᱦᱴᱟ ᱥᱮᱱ ᱠᱷᱚᱱᱮ ᱞᱟᱹᱭᱮᱜᱼᱟ? ᱳᱰᱤᱥᱟ ᱯᱚᱱᱚᱛ ᱨᱮ ᱛᱮᱦᱮᱧ ᱡᱟᱦᱟᱸ ᱞᱮᱠᱟ ᱱᱚᱰᱮᱱᱤᱡ ᱥᱚᱨᱠᱟᱨ, ᱢᱮᱱᱫᱚ ᱵᱤᱡᱩ ᱡᱚᱱᱚᱛᱟ ᱫᱚᱞ, ᱵᱤᱡᱮᱰᱤ ᱥᱚᱨᱠᱟᱨ, ᱯᱟᱭᱠᱚ ᱵᱤᱫᱽᱨᱳᱦᱚ, ᱵᱷᱟᱨᱚᱛ ᱫᱤᱥᱚᱢ ᱨᱮ ᱤᱝᱨᱮᱡᱽ ᱠᱚ ᱛᱩᱞᱩᱡ ᱮᱛᱚᱦᱚᱵ ᱥᱚᱝᱜᱨᱟᱢ ᱠᱟᱱᱟ ᱢᱮᱱᱛᱮ ᱳᱰᱤᱥᱟ ᱵᱤᱫᱷᱟᱱ ᱥᱚᱵᱷᱟ ᱨᱮ ᱯᱟᱨᱤᱛ ᱠᱟᱛᱮ ᱠᱮᱱᱫᱨᱚ ᱱᱚᱣᱟ ᱟᱹᱰᱤ ᱞᱚᱜᱚᱱ ᱢᱟᱹᱱ ᱮ ᱮᱢ ᱢᱟ ᱢᱮᱱᱛᱮ ᱪᱷᱟᱹᱴᱭᱟᱹᱨᱟᱜ ᱢᱟᱭ, ᱥᱟᱶᱛᱮ ᱱᱚᱣᱟ ᱥᱤᱠᱨᱤᱛᱤ ᱮᱢ ᱢᱟᱭ ᱢᱮᱱᱛᱮ ᱡᱟᱦᱟᱸ ᱡᱤᱫ ᱮ ᱫᱚᱦᱚ ᱟᱠᱟᱫᱼᱟ, ᱚᱱᱟ ᱡᱤᱫ ᱛᱮᱦᱮᱧ ᱵᱷᱟᱨᱚᱛ ᱵᱚᱨᱥᱚ ᱨᱤᱱ ᱥᱟᱱᱟᱢ ᱟᱹᱫᱤᱵᱟᱹᱥᱤ ᱢᱩᱞᱵᱟᱹᱥᱤ ᱠᱚ ᱛᱩᱞᱩᱡ ᱟᱹᱰᱤ ᱠᱮᱴᱮᱡ ᱠᱚᱴᱮᱡ ᱠᱟᱱᱟ᱾ ᱱᱚᱣᱟ ᱫᱚ ᱟᱞᱮ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱫ ᱠᱷᱚᱱ ᱟᱹᱰᱤ ᱠᱮᱴᱮᱡ ᱛᱮᱞᱮ ᱱᱤᱫᱷᱟᱹᱣᱮᱫᱼᱟ᱾ ᱪᱮᱫᱟᱜ ᱥᱮ ᱯᱟᱭᱠᱚ ᱵᱤᱫᱽᱨᱳᱦᱚ ᱢᱟᱲᱟᱝ ᱨᱮ ᱟᱹᱰᱤᱜᱟᱱ ᱤᱝᱨᱮᱡᱽ ᱥᱚᱨᱠᱟᱨ ᱵᱤᱨᱳᱫᱷ ᱛᱮ ᱵᱚᱦᱚᱜ ᱛᱩᱞᱩᱡ ᱞᱮᱠᱟᱱᱟᱜ ᱛᱩᱯᱩᱫ ᱦᱩᱭ ᱠᱟᱱᱟ᱾ ᱱᱚᱰᱮ ᱨᱚᱜᱷᱩᱱᱟᱛᱷ ᱢᱚᱦᱟᱱᱛᱚᱣᱟᱜ ᱟᱹᱭᱩᱨ ᱛᱮ ᱪᱩᱦᱟᱲ ᱵᱤᱫᱽᱨᱳᱦᱚ ᱦᱩᱭ ᱞᱮᱱᱟ᱾ 1770 ᱢᱚᱥᱤᱦᱟ ᱨᱮ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱟᱹᱭᱩᱨ ᱛᱮ ᱟᱹᱰᱤ ᱢᱟᱨᱟᱝ ᱞᱟᱹᱲᱦᱟᱹᱭ ᱦᱩᱭ ᱞᱮᱱᱟ᱾ ᱱᱚᱣᱟ ᱞᱟᱹᱲᱦᱟᱹᱭ ᱨᱮ ᱵᱟᱵᱟ ᱛᱤᱞᱠᱟᱹ ᱢᱟᱹᱡᱷᱤ ᱥᱟᱶ ᱟᱹᱠᱤᱱᱟᱜ ᱥᱟᱞᱟᱜ ᱟᱹᱰᱤ ᱜᱟᱱ ᱟᱹᱫᱤᱵᱟᱹᱥᱤ ᱡᱚᱜᱽᱫᱷᱟᱞᱟ ᱦᱚᱯᱚᱱ ᱠᱚ ᱞᱟᱸᱫᱟ ᱞᱟᱸᱫᱟ ᱛᱮ ᱟᱠᱚᱣᱟᱜ ᱡᱤᱣᱤ ᱱᱚᱣᱟ ᱫᱤᱥᱚᱢ ᱞᱟᱹᱜᱤᱫ ᱠᱚ ᱟᱞᱟᱭ ᱞᱟᱜᱼᱟ᱾ ᱟᱡᱟᱫᱤ ᱨᱮᱭᱟᱜ ᱱᱚᱣᱟ ᱞᱟᱹᱲᱦᱟᱹᱭ ᱨᱮ ᱦᱤᱥᱟᱹᱵ ᱛᱮ ᱵᱟᱝ ᱧᱟᱢᱚᱜ ᱫᱷᱟᱹᱵᱤᱡ ᱟᱹᱰᱤ ᱜᱟᱱ ᱟᱹᱫᱤᱵᱟᱹᱥᱤ ᱡᱚᱜᱽᱫᱷᱟᱞᱟ ᱦᱚᱯᱚᱱ ᱠᱚᱠᱚ ᱥᱚᱦᱤᱫ ᱟᱠᱟᱱᱟ᱾ ᱢᱮᱱᱠᱷᱟᱱ ᱟᱹᱫᱤᱵᱟᱹᱥᱤ ᱡᱚᱜᱽᱫᱷᱟᱞᱟ ᱦᱚᱯᱚᱱ ᱠᱚᱣᱟᱜ ᱱᱟᱜᱟᱢ ᱫᱮᱭᱟ ᱜᱤᱰᱤ ᱠᱟᱛᱮ ᱳᱰᱤᱥᱟ ᱵᱤᱫᱷᱟᱱ ᱥᱚᱵᱷᱟ ᱨᱮ ᱱᱚᱜᱼᱚ ᱱᱩᱱᱟᱹᱜ ᱢᱟᱨᱟᱝ ᱯᱚᱫᱚᱠᱷᱮᱯ ᱤᱫᱤ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱢᱚᱭᱩᱨᱵᱷᱚᱸᱡᱽ ᱡᱤᱞᱟ ᱨᱮ ᱵᱟᱵᱟᱨᱭᱟ ᱢᱚᱱᱛᱨᱤ ᱢᱮᱱᱟᱜ ᱠᱤᱱᱟ, ᱛᱟᱱᱟᱞᱟ ᱥᱚᱨᱠᱟᱨᱤᱡ ᱢᱚᱱᱛᱨᱤ ᱵᱤᱥᱮᱥᱚᱨ ᱴᱩᱰᱩ ᱜᱚᱢᱠᱮ ᱛᱟᱹᱠᱤᱱ ᱢᱮᱱᱟᱜ ᱠᱤᱱᱟ, ᱥᱟᱶᱛᱮ ᱯᱚᱱᱚᱛ ᱥᱚᱨᱠᱟᱨᱤᱡ ᱢᱚᱱᱛᱨᱤ ᱱᱚᱰᱮ ᱥᱩᱫᱟᱢ ᱢᱟᱨᱰᱤ ᱜᱚᱢᱠᱮ ᱛᱟᱹᱠᱤᱱ ᱢᱮᱱᱟᱜ ᱠᱤᱱᱟ᱾ ᱢᱮᱱᱠᱷᱟᱱ ᱱᱩᱠᱤᱱ ᱟᱹᱫᱤᱵᱟᱹᱥᱤᱭᱟᱜ ᱱᱟᱜᱟᱢ ᱨᱮᱭᱟᱜ ᱠᱟᱛᱷᱟ ᱦᱩᱭᱮᱱ ᱠᱤ ᱟᱹᱫᱤᱵᱟᱹᱥᱤ ᱡᱚᱜᱽᱫᱷᱟᱞᱟ ᱠᱚᱣᱟᱜ ᱦᱚᱯᱚᱱ ᱠᱚ ᱨᱮᱭᱟᱜ ᱠᱟᱛᱷᱟ ᱦᱚᱸ ᱵᱟᱹᱠᱤᱱ ᱨᱚᱲ ᱠᱟᱱᱟ᱾ ᱱᱚᱣᱟ ᱜᱮ ᱟᱹᱰᱤ ᱫᱩᱠ ᱟᱹᱭᱠᱟᱹᱜ ᱠᱟᱱᱟ ᱛᱮᱦᱮᱧ᱾ ᱛᱮᱦᱮᱧ ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱤᱥᱩ ᱫᱚ ᱵᱟᱝ ᱠᱟᱱᱟ, ᱥᱟᱱᱟᱢ ᱟᱹᱫᱤᱵᱟᱹᱥᱤ ᱵᱚᱭᱦᱟ ᱵᱩᱦᱤᱱ ᱠᱚᱣᱟᱜ ᱠᱟᱱᱟ᱾ ᱛᱮᱦᱮᱧ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ ᱥᱟᱱᱟᱢ ᱠᱚᱴᱷᱮᱱ ᱤᱧ ᱱᱮᱦᱚᱨᱤᱧ ᱫᱚᱦᱚᱭᱟ, ᱫᱚᱲᱚ ᱵᱚᱲᱚ ᱱᱤᱨᱵᱤᱥᱮᱥ ᱨᱮ ᱡᱚᱛᱚ ᱦᱚᱲ ᱱᱚᱣᱟ ᱫᱚ ᱵᱤᱨᱳᱫᱷ ᱞᱟᱹᱠᱛᱤ ᱠᱟᱱᱟ᱾ ᱪᱮᱫᱟᱜ ᱥᱮ ᱟᱵᱚᱣᱟᱜ ᱟᱹᱫᱤᱵᱟᱹᱥᱤ ᱠᱚᱣᱟᱜ ᱱᱟᱜᱟᱢ ᱡᱩᱫᱤ ᱟᱜᱟᱢ ᱫᱤᱱ ᱨᱮ ᱵᱟᱧᱪᱟᱣ ᱨᱮᱱᱟᱜ ᱢᱮᱱᱟᱜᱼᱟ, ᱡᱚᱛᱚ ᱦᱚᱲ ᱠᱩᱨᱩᱢᱩᱴᱩ ᱠᱟᱛᱮ ᱡᱚᱛᱚ ᱦᱚᱲ ᱞᱟᱹᱲᱦᱟᱹᱭ ᱨᱮᱱᱟᱜ ᱞᱟᱹᱠᱛᱤ ᱠᱟᱱᱟ᱾ ᱛᱮᱦᱮᱧ ᱚᱱᱟ ᱫᱤᱱ ᱥᱮᱴᱮᱨ ᱟᱠᱟᱱᱟ᱾ ᱵᱟᱝᱟ, ᱚᱱᱟ ᱦᱤᱥᱟᱹᱵ ᱛᱮ ᱚᱨᱡᱩᱱ ᱢᱩᱨᱢᱩ ᱜᱚᱢᱠᱮ, ᱚᱨᱡᱩᱱ ᱢᱩᱨᱢᱩ ᱜᱚᱢᱠᱮ, ᱪᱮᱫ ᱛᱟᱞᱟᱝ ᱮᱠᱟᱞ ᱜᱮ ᱯᱩᱨᱟᱹ ᱱᱤᱛᱚᱜ ᱚᱠᱛᱚ ᱢᱮᱱᱟᱜ ᱜᱮᱭᱟ, ᱚᱱᱟ ᱦᱤᱥᱟᱹᱵ ᱛᱮ ᱜᱟᱞᱢᱟᱨᱟᱣ ᱡᱟᱦᱟᱸ ᱢᱮᱱᱟᱜᱼᱟ, ᱚᱱᱟ ᱱᱚᱝᱠᱟ ᱜᱮ ᱛᱚᱸᱜᱮ ᱢᱟ ᱛᱟᱦᱮᱱ ᱠᱟᱱ ᱜᱮᱭᱟ᱾ ᱢᱮᱱᱠᱷᱟᱱ ᱢᱤᱫᱴᱟᱝ ᱠᱟᱛᱷᱟ ᱱᱚᱣᱟ ᱦᱩᱭᱩᱜ ᱠᱟᱱᱟ, 1857 ᱠᱟᱛᱷᱟ ᱵᱚᱱ ᱢᱮᱱᱟ, ᱥᱤᱯᱟᱦᱤ ᱵᱤᱫᱽᱨᱳᱦᱚ ᱡᱟᱦᱟᱸ ᱛᱟᱦᱮᱸ ᱠᱟᱱᱟ, ᱚᱱᱟ ᱜᱮ ᱧᱟᱢ ᱟᱠᱟᱫᱼᱟᱭ ᱯᱩᱭᱞᱩ ᱢᱟᱱᱚᱛ᱾ ᱟᱨ ᱚᱱᱟ ᱦᱤᱥᱟᱹᱵ ᱛᱮ ᱥᱚᱨᱠᱟᱨ ᱵᱟᱭ ᱮᱢ ᱫᱟᱲᱮᱭᱟᱜᱼᱟ ᱢᱮᱱᱛᱮ ᱞᱟᱹᱭ ᱟᱠᱟᱫ ᱛᱟᱦᱮᱱᱮ᱾ ᱢᱮᱱᱠᱷᱟᱱ 1784 ᱨᱮᱱᱟᱜ ᱠᱟᱛᱷᱟ ᱵᱚᱱ ᱞᱟᱹᱭᱮᱫ ᱛᱟᱦᱮᱱ, ᱚᱱᱟ 1784 ᱨᱮᱱᱟᱜ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱚᱱᱟ ᱤᱫᱤ ᱠᱟᱛᱮ ᱦᱚᱸ ᱱᱤᱛᱚᱜ ᱮᱠᱟᱞ ᱜᱮ ᱠᱩᱨᱩᱢᱩᱴᱩ ᱞᱟᱹᱠᱛᱤᱜ ᱠᱟᱱᱟ᱾ JMM ᱟᱜ ᱥᱴᱮᱱᱰ ᱚᱠᱟᱨᱮ ᱢᱮᱱᱟᱜᱼᱟ? ᱡᱷᱟᱲᱠᱷᱚᱸᱰ ᱢᱩᱠᱛᱤ ᱢᱳᱨᱪᱟ ᱥᱴᱮᱱᱰ ᱚᱠᱟᱨᱮ ᱢᱮᱱᱟᱜᱼᱟ? ᱥᱚᱨᱠᱟᱨ ᱟᱡ ᱯᱟᱥᱴᱟ ᱥᱮᱱ ᱠᱷᱚᱱ ᱢᱟᱭ ᱠᱩᱨᱩᱢᱩᱴᱩ ᱞᱮᱫ ᱛᱟᱦᱮᱱ ᱢᱤᱫ ᱞᱮᱠᱟᱛᱮ ᱚᱱᱟ ᱤᱫᱤ ᱠᱟᱛᱮ ᱚᱱᱟ ᱚᱠᱛᱚ ᱨᱮ ᱵᱤᱨᱳᱫᱷ ᱵᱟᱝ ᱦᱩᱭ ᱞᱮᱱᱟ ᱢᱮᱱᱛᱮ, ᱢᱮᱱᱠᱷᱟᱱ JMM ᱟᱜ ᱥᱴᱮᱱᱰ ᱪᱮᱫ ᱞᱮᱠᱟ ᱢᱮᱱᱟᱜᱼᱟ ᱱᱤᱛᱚᱜ? JMM ᱱᱚᱣᱟ ᱤᱫᱤ ᱠᱟᱛᱮ ᱱᱤᱛᱚᱜ ᱦᱚᱲᱮ ᱥᱮᱪᱮᱫᱮᱫ ᱠᱚᱣᱟ ᱟᱨ ᱱᱚᱣᱟ ᱤᱫᱤ ᱠᱟᱛᱮ ᱱᱤᱛᱚᱜ ᱟᱹᱰᱤ ᱛᱮᱫ ᱱᱚᱣᱟ ᱢᱚᱭᱩᱨᱵᱷᱚᱸᱡᱽ ᱡᱤᱞᱟ ᱨᱮ ᱯᱨᱚᱛᱷᱚᱢ ᱦᱩᱞ ᱱᱚᱰᱮ ᱮᱛᱚᱦᱚᱵ ᱮᱫᱟᱭ᱾ ᱱᱚᱣᱟ ᱤᱫᱤ ᱠᱟᱛᱮ ᱡᱮ ᱟᱵᱚᱨᱮᱱ ᱟᱹᱫᱤᱵᱟᱹᱥᱤ ᱱᱟᱜᱟᱢᱤᱭᱟᱹ ᱠᱚ, ᱡᱟᱦᱟᱸ ᱟᱹᱫᱤᱵᱟᱹᱥᱤ ᱡᱚᱜᱽᱵᱟᱞᱟ ᱦᱚᱯᱚᱱ ᱠᱚᱣᱟᱜ ᱤᱛᱤᱦᱟᱥ ᱠᱟᱛᱷᱟ, ᱱᱟᱜᱟᱢ ᱠᱟᱛᱷᱟ ᱥᱟᱱᱟᱢ ᱠᱚ ᱵᱩᱡᱷᱟᱹᱣ ᱟᱠᱚ ᱠᱟᱱᱟ᱾ ᱟᱨ ᱱᱚᱣᱟ ᱱᱚᱰᱮᱱᱤᱡ ᱨᱟᱡᱽᱡᱚ ᱥᱚᱨᱠᱟᱨ ᱢᱮᱱᱫᱚ ᱯᱚᱱᱚᱛ ᱥᱚᱨᱠᱟᱨ, ᱳᱰᱤᱥᱟ ᱥᱚᱨᱠᱟᱨ ᱴᱷᱮᱱ ᱟᱡ ᱟᱹᱰᱤ ᱠᱮᱴᱮᱡ ᱫᱟᱹᱵᱤ ᱫᱚᱦᱚᱭᱮᱫᱼᱟ ᱡᱮ ᱱᱚᱣᱟ ᱢᱟᱲᱟᱝ ᱨᱮᱦᱚᱸ ᱟᱹᱰᱤ ᱜᱟᱱ ᱵᱤᱫᱽᱨᱳᱦᱚ ᱦᱩᱭ ᱞᱮᱱᱟ᱾ ᱱᱚᱣᱟ ᱞᱟᱥᱮᱨ ᱦᱟᱛᱟᱝ ᱠᱚᱣᱟᱜ ᱠᱚᱢᱤᱴᱤ ᱵᱮᱱᱟᱣ ᱠᱟᱛᱮ ᱱᱚᱣᱟ ᱥᱚᱨᱠᱟᱨ ᱟᱨ ᱢᱤᱫ ᱡᱚᱠᱷᱟᱭ ᱛᱩᱞᱟᱹ ᱡᱚᱠᱷᱟᱭ ᱢᱟ ᱟᱨ ᱱᱚᱣᱟ ᱤᱫᱤ ᱠᱟᱛᱮ ᱥᱚᱨᱠᱟᱨᱮ ᱵᱤᱪᱟᱹᱨ ᱢᱟ ᱢᱮᱱᱛᱮ ᱟᱡ ᱮ ᱫᱟᱹᱵᱤᱭᱮᱫᱼᱟ᱾ ᱫᱟᱹᱵᱤ ᱮᱠᱟᱞ ᱜᱮ ᱫᱚᱦᱚᱭᱟ, ᱢᱮᱱᱠᱷᱟᱱ ᱠᱟᱹᱡ ᱛᱟᱞᱟᱝ ᱱᱚᱣᱟ ᱥᱴᱮᱱᱰ ᱨᱮᱱᱟᱜ ᱠᱟᱛᱷᱟ ᱛᱤᱧ ᱡᱚᱠᱷᱚᱱᱤᱧ ᱞᱟᱹᱭᱮᱫ ᱜᱮᱭᱟ, ᱡᱷᱟᱲᱠᱷᱚᱸᱰ ᱢᱩᱠᱛᱤ ᱢᱳᱨᱪᱟ, ᱛᱤᱧ ᱡᱚᱠᱷᱚᱱ BJD ᱟᱜ ᱠᱟᱛᱷᱟ ᱞᱟᱹᱭ ᱦᱩᱭᱩᱜᱼᱟ, BJD ᱡᱟᱦᱟᱸ ᱦᱤᱥᱟᱹᱵ ᱛᱮ ᱟᱡ ᱟᱠᱚ ᱯᱟᱥᱴᱟ ᱥᱮᱱ ᱠᱷᱚᱱ ᱠᱩᱨᱩᱢᱩᱴᱩ ᱞᱮᱫ ᱛᱟᱦᱮᱱᱮ, ᱟᱡ ᱮᱢ ᱞᱮᱫ ᱛᱟᱦᱮᱱᱮ, BJP ᱚᱱᱟ ᱠᱟᱛᱷᱟᱭ ᱢᱮᱱᱮᱫ ᱛᱟᱦᱮᱱ ᱢᱤᱫ ᱞᱮᱠᱟᱛᱮ, ᱚᱱᱟ ᱨᱮᱱᱟᱜ ᱛᱮᱞᱟ ᱞᱮᱠᱟᱛᱮ ᱯᱟᱞᱮ ᱚᱱᱟ ᱚᱠᱛᱚ ᱨᱮ ᱮᱢ ᱞᱮᱱᱟ᱾ ᱢᱮᱱᱠᱷᱟᱱ ᱛᱟᱞᱢᱟ ᱥᱚᱨᱠᱟᱨ ᱱᱤᱛᱚᱜ ᱮ ᱢᱟᱱᱟ ᱟᱠᱟᱫᱼᱟ ᱯᱟᱭᱠᱚ ᱵᱤᱫᱽᱨᱳᱦᱚ ᱯᱩᱭᱞᱩ ᱡᱟᱦᱟᱸ ᱞᱟᱹᱲᱦᱟᱹᱭ ᱠᱟᱱ ᱛᱟᱦᱮᱱ ᱤᱝᱨᱮᱡᱽ ᱵᱤᱨᱩᱫᱷ ᱛᱮ, ᱚᱱᱟ ᱢᱮᱱᱛᱮ ᱵᱟᱭ ᱪᱷᱟᱹᱴᱭᱟᱹᱨᱟ᱾ ᱟᱨ ᱚᱱᱟ ᱦᱤᱥᱟᱹᱵ ᱛᱮ ᱵᱟᱵᱟ ᱛᱤᱞᱠᱟᱹ ᱢᱟᱹᱡᱷᱤᱭᱟᱜ ᱠᱟᱛᱷᱟ ᱡᱩᱫᱤ ᱞᱟᱹᱭ ᱦᱩᱭᱩᱜᱼᱟ, 1784 ᱢᱚᱥᱤᱦᱟ ᱨᱮ ᱚᱱᱟ ᱯᱩᱭᱞᱩ ᱦᱩᱞᱥᱟᱹᱭ ᱢᱮᱱᱛᱮ ᱱᱚᱣᱟ ᱞᱟᱦᱟ ᱠᱷᱚᱱ ᱛᱤᱥ ᱦᱚᱸ ᱱᱚᱣᱟ ᱤᱫᱤ ᱠᱟᱛᱮ ᱠᱟᱛᱷᱟ ᱵᱟᱝ ᱨᱟᱠᱟᱵ ᱟᱠᱟᱱᱟ᱾ ᱛᱤᱱ ᱡᱚᱠᱷᱚᱱ ᱯᱟᱭᱠᱚ ᱵᱤᱫᱽᱨᱳᱦᱚ ᱨᱮᱱᱟᱜ ᱠᱟᱛᱷᱟ ᱦᱩᱭᱱᱟ, ᱩᱱ ᱡᱚᱠᱷᱚᱱ ᱥᱮ ᱥᱟᱱᱟᱢ ᱠᱚ ᱮᱵᱷᱮᱱ ᱟᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱯᱟᱥᱴᱟ ᱥᱮᱱ ᱠᱷᱚᱱ ᱱᱚᱣᱟ ᱞᱟᱦᱟᱨᱮ ᱱᱚᱣᱟ ᱤᱫᱤ ᱠᱟᱛᱮ ᱠᱟᱛᱷᱟ ᱵᱟᱝ ᱨᱟᱠᱟᱵ ᱞᱮᱱ ᱛᱟᱦᱮᱸᱫ᱾ ᱥᱤᱯᱟᱦᱤ ᱵᱤᱫᱽᱨᱳᱦᱚ ᱜᱮ ᱛᱚ ᱠᱩᱥᱤ ᱠᱩᱥᱤ ᱛᱮ ᱯᱩᱭᱞᱩ ᱤᱝᱨᱮᱡᱽ ᱵᱤᱨᱩᱫᱷ ᱛᱮ ᱞᱟᱹᱲᱦᱟᱹᱭ ᱢᱮᱱᱛᱮ ᱛᱚ ᱢᱟᱱᱟᱣ ᱞᱮᱫ ᱛᱟᱦᱮᱱᱟ ᱡᱷᱟᱲᱠᱷᱚᱸᱰ ᱢᱩᱠᱛᱤ ᱢᱳᱨᱪᱟ ᱦᱚᱸ᱾ ᱵᱟᱝ, ᱚᱱᱟ ᱠᱟᱛᱷᱟ ᱫᱚ ᱵᱟᱝ ᱠᱟᱱᱟ᱾ ᱡᱮᱛᱮ ᱵᱮᱲᱮ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱡᱚᱭᱚᱱᱛᱤ ᱥᱮᱴᱮᱨᱚᱜᱼᱟ ᱠᱤ ᱟᱭᱢᱟ ᱟᱹᱫᱤᱵᱟᱹᱥᱤ ᱡᱚᱜᱽᱫᱷᱟᱞᱟ ᱦᱚᱯᱚᱱ ᱠᱚᱣᱟᱜ ᱡᱮᱛᱮ ᱵᱮᱲᱮ ᱟᱠᱚᱣᱟᱜ ᱡᱚᱭᱚᱱᱛᱤ ᱨᱮᱱᱟᱜ ᱫᱤᱱ ᱥᱮᱴᱮᱨᱚᱜᱼᱟ, ᱩᱱ ᱥᱚᱢᱚᱭ ᱡᱷᱟᱲᱠᱷᱚᱸᱰ ᱢᱩᱠᱛᱤ ᱢᱳᱨᱪᱟ ᱱᱩᱠᱩ ᱠᱚ ᱤᱫᱤ ᱠᱟᱛᱮ ᱮ ᱨᱚᱲ ᱟᱠᱟᱫᱼᱟ, ᱫᱟᱹᱵᱤ ᱟᱠᱟᱫᱼᱟᱭ, ᱱᱩᱠᱩ ᱠᱚᱣᱟᱜ ᱤᱛᱤᱦᱟᱥ ᱱᱟᱜᱟᱢ ᱤᱫᱤ ᱠᱟᱛᱮ ᱦᱚᱸ ᱟᱹᱰᱤ ᱜᱟᱱ ᱥᱚᱢᱚᱭ ᱨᱮ ᱥᱚᱨᱠᱟᱨᱮ ᱵᱟᱲᱟᱭ ᱦᱚᱪᱚ ᱟᱠᱟᱫᱮᱭᱟ ᱟᱨ ᱮ ᱫᱟᱹᱵᱤ ᱟᱠᱟᱫᱼᱟ᱾ ᱱᱚᱣᱟ ᱞᱟᱹᱲᱦᱟᱹᱭ ᱫᱚ ᱩᱱ ᱠᱷᱚᱱ ᱜᱮ ᱡᱷᱟᱲᱠᱷᱚᱸᱰ ᱢᱩᱠᱛᱤ ᱢᱳᱨᱪᱟ ᱮᱛᱚᱦᱚᱵ ᱟᱠᱟᱱᱟ᱾ ᱮᱠᱟᱞ ᱜᱮ, ᱟᱨ ᱡᱟᱦᱟᱸ ᱛᱤᱱ ᱡᱚᱠᱷᱚᱱ ᱡᱟᱱᱟᱢ ᱢᱟᱦᱟ ᱦᱤᱡᱩᱜ ᱠᱟᱱᱟ ᱟᱨ ᱚᱱᱟ ᱚᱠᱛᱚ ᱨᱮ ᱩᱭᱦᱟᱹᱨ ᱠᱟᱛᱮ ᱚᱱᱟ ᱚᱠᱛᱚ ᱨᱮ ᱢᱮᱱ ᱞᱮᱠᱷᱟᱱ ᱢᱟ ᱤᱱᱟᱹ ᱥᱩᱢᱩᱝ ᱛᱮᱢᱟ ᱡᱚᱛᱷᱟᱛ ᱵᱟᱝ ᱦᱩᱭᱩᱜᱼᱟ᱾ ᱚᱨᱡᱩᱱ ᱢᱩᱨᱢᱩ ᱜᱚᱢᱠᱮ, ᱟᱨ ᱚᱱᱟ ᱥᱟᱶᱛᱮ ᱢᱤᱫᱴᱟᱝ ᱠᱟᱛᱷᱟ ᱤᱧ ᱢᱮᱱ ᱥᱟᱱᱟᱧ ᱠᱟᱱᱟ, ᱱᱤᱛᱚᱜ ᱡᱩᱫᱤ ᱢᱮᱱ ᱦᱩᱭᱩᱜᱼᱟ, ᱳᱰᱤᱥᱟ ᱯᱚᱱᱚᱛ ᱨᱮ ᱡᱷᱟᱲᱠᱷᱚᱸᱰ ᱢᱩᱠᱛᱤ ᱢᱳᱨᱪᱟ ᱚᱠᱟ ᱴᱷᱟᱶ ᱨᱮ ᱢᱮᱱᱟᱜᱼᱟ? ᱢᱟᱲᱟᱝ ᱡᱟᱦᱟᱸ ᱞᱮᱠᱟ ᱫᱟᱲᱮ ᱛᱟᱦᱮᱸ ᱠᱟᱱ ᱛᱟᱦᱮᱸᱫ, ᱚᱱᱟ ᱫᱟᱲᱮ ᱱᱤᱛᱚᱜ ᱵᱟᱝ ᱧᱮᱞᱚᱜ ᱠᱟᱱᱟ᱾ ᱢᱟᱨᱟᱝ ᱯᱩᱨᱩᱫᱷᱩᱞ ᱟᱹᱜᱩᱣᱟᱹᱱ ᱡᱟᱦᱟᱸᱭ ᱠᱚ ᱛᱟᱦᱮᱸ ᱠᱟᱱ ᱛᱟᱦᱮᱸᱫ, ᱩᱱᱠᱩ ᱫᱚᱞ ᱠᱷᱚᱱ ᱵᱟᱦᱨᱮ ᱠᱚ ᱥᱮᱱ ᱟᱠᱟᱱᱟ᱾ ᱟᱨ ᱱᱤᱛᱚᱜ ᱵᱮᱲᱟ ᱨᱮ ᱪᱮᱫ ᱞᱮᱠᱟ ᱟᱨ ᱢᱤᱫ ᱫᱷᱟᱣ ᱛᱮ ᱮᱛᱚᱦᱚᱵᱮᱜᱼᱟᱭ ᱟᱡᱟᱜ ᱞᱟᱹᱲᱦᱟᱹᱭ, ᱟᱨ ᱚᱱᱟ ᱥᱟᱶ ᱥᱟᱶᱛᱮ ᱪᱮᱫ ᱞᱮᱠᱟ ᱦᱤᱥᱟᱹᱵ ᱛᱮ ᱱᱤᱭᱟᱹ ᱫᱷᱟᱣ ᱩᱭᱦᱟᱹᱨᱮᱜᱼᱟ ᱫᱚ, ᱛᱤᱱ ᱡᱚᱠᱷᱚᱱ ᱵᱟᱪᱷᱱᱟᱣ ᱦᱤᱡᱩᱜ ᱠᱟᱱᱟ, ᱞᱟᱦᱟ ᱢᱟ ᱯᱚᱧᱪᱟᱭᱮᱛ ᱵᱟᱪᱷᱱᱟᱣ, ᱤᱱᱟᱹ ᱛᱟᱭᱚᱢ ᱛᱮ ᱟᱨ ᱢᱤᱫ ᱫᱷᱟᱣ ᱛᱮ ᱵᱤᱫᱷᱟᱱ ᱥᱚᱵᱷᱟ ᱵᱟᱪᱷᱱᱟᱣ ᱦᱚᱸ ᱢᱮᱱᱟᱜᱼᱟ, ᱞᱳᱠ ᱥᱚᱵᱷᱟ ᱵᱟᱪᱷᱱᱟᱣ ᱦᱚᱸ ᱢᱮᱱᱟᱜᱼᱟ᱾ ᱪᱮᱫ ᱞᱮᱠᱟ ᱱᱤᱛᱚᱜ ᱠᱩᱨᱩᱢᱩᱴᱩᱭᱮᱫᱼᱟ, ᱪᱮᱫ ᱞᱮᱠᱟᱨᱮ ᱚᱱᱟ ᱡᱟᱦᱟᱸ ᱢᱟᱲᱟᱝ ᱠᱷᱚᱱ ᱫᱟᱲᱮ ᱛᱟᱦᱮᱸ ᱠᱟᱱᱟ, ᱚᱱᱟ ᱨᱩᱣᱟᱹᱲ ᱟᱹᱜᱩ ᱞᱟᱹᱜᱤᱫ ᱱᱤᱛᱚᱜ ᱮ ᱠᱩᱨᱩᱢᱩᱴᱩ ᱟᱠᱟᱫᱼᱟ ᱡᱷᱟᱲᱠᱷᱚᱸᱰ ᱢᱩᱠᱛᱤ ᱢᱳᱨᱪᱟ? ᱩᱱ ᱥᱚᱢᱚᱭ ᱨᱤᱱ ᱳᱰᱤᱥᱟ ᱯᱨᱚᱫᱮᱥ ᱨᱤᱱ ᱡᱟᱦᱟᱸᱭ ᱥᱚᱵᱷᱟᱯᱚᱛᱤ ᱠᱤᱱ ᱛᱟᱦᱮᱸ ᱠᱟᱱᱟ, ᱥᱩᱫᱟᱹᱢ ᱢᱟᱨᱰᱤ ᱜᱚᱢᱠᱮ ᱛᱟᱹᱠᱤᱱ, ᱩᱱᱠᱤᱱ ᱱᱚᱰᱮ ᱟᱹᱠᱤᱱᱟᱜ ᱥᱟᱨᱛᱷᱚ ᱤᱫᱤ ᱠᱟᱛᱮ ᱟᱹᱠᱤᱱ JMM ᱠᱤᱱ ᱵᱟᱹᱜᱤ ᱠᱮᱫ ᱛᱟᱭᱚᱢ, ᱱᱚᱰᱮ ᱡᱟᱦᱟᱸ ᱳᱰᱤᱥᱟ ᱯᱨᱚᱫᱮᱥ ᱨᱮᱠᱚ ᱛᱟᱦᱮᱸ ᱠᱟᱱᱟ JMM ᱨᱤᱱ ᱢᱩᱠᱷᱤᱭᱟᱹ ᱠᱚ, ᱩᱱᱠᱩᱣᱟᱜ ᱱᱮᱛᱨᱩᱛᱛᱚ ᱨᱮᱱᱟᱜ ᱫᱩᱨᱵᱚᱞᱚᱛᱟ ᱛᱟᱦᱮᱸ ᱠᱟᱱ ᱠᱷᱟᱹᱛᱤᱨ JMM ᱟᱹᱰᱤ ᱞᱟᱛᱟᱨ ᱥᱮᱫ ᱪᱟᱞᱟᱣ ᱞᱮᱱᱟ᱾ ᱢᱮᱱᱠᱷᱟᱱ ᱱᱤᱛᱚᱜ JMM supremo ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱹᱠᱤᱱ ᱨᱤᱱ ᱦᱚᱯᱚᱱ ᱮᱨᱟ ᱳᱰᱤᱥᱟ ᱯᱨᱚᱫᱮᱥ ᱫᱟᱭᱤᱛᱛᱚ ᱨᱮ ᱦᱮᱡ ᱠᱟᱛᱮ ᱟᱹᱰᱤ ᱜᱟᱱ ᱯᱚᱨᱤᱵᱚᱨᱛᱚᱱ ᱟᱠᱟᱱᱟ᱾ ᱟᱹᱰᱤ ᱜᱟᱱ ᱡᱩᱣᱟᱹᱱ ᱠᱚᱠᱚ ᱛᱮᱭᱟᱨ ᱟᱠᱟᱱᱟ᱾ ᱱᱚᱰᱮ ᱠᱷᱚᱱ ᱥᱟᱹᱨᱤ ᱜᱮ, ᱱᱚᱣᱟ ᱫᱚ ᱥᱟᱹᱨᱤ ᱠᱟᱛᱷᱟ ᱠᱟᱱᱟ, ᱱᱚᱣᱟ JMM ᱠᱷᱚᱱ ᱟᱹᱰᱤ ᱜᱟᱱ ᱱᱮᱛᱟ ᱱᱚᱰᱮ ᱫᱚᱞ ᱵᱟᱹᱜᱤ ᱠᱟᱛᱮ ᱠᱚ ᱪᱟᱞᱟᱣ ᱟᱠᱟᱱᱟ᱾ ᱤᱧᱤᱧ ᱞᱟᱹᱭᱟ, ᱱᱚᱣᱟ JMM ᱫᱚ ᱢᱤᱫᱴᱤᱡ ᱯᱷᱮᱠᱴᱨᱤ ᱞᱮᱠᱟᱱᱟᱜ ᱡᱤᱱᱤᱥ ᱠᱟᱱᱟ᱾ ᱱᱚᱰᱮ ᱫᱚ ᱟᱹᱰᱤ ᱜᱟᱱ ᱱᱮᱛᱟ ᱠᱚ ᱵᱮᱱᱟᱣ ᱟᱠᱟᱱᱟ᱾ ᱛᱮᱦᱮᱧ ᱢᱚᱭᱩᱨᱵᱷᱚᱸᱡᱽ ᱨᱮ ᱡᱩᱫᱤ ᱵᱚᱱ ᱧᱮᱞᱟ, ᱟᱹᱰᱤ ᱜᱟᱱ MP, MLA ᱛᱮᱦᱮᱧ JMM ᱠᱷᱚᱱ ᱠᱚ ᱵᱮᱱᱟᱣ ᱟᱠᱟᱱᱟ᱾ ᱢᱮᱱᱠᱷᱟᱱ JMM ᱨᱮ ᱛᱟᱦᱮᱸ ᱠᱟᱛᱮᱱ ᱵᱟᱠᱚ ᱵᱮᱱᱟᱣ ᱟᱠᱟᱱᱟ᱾ ᱜᱚᱝᱠᱮ, JMM ᱨᱮ ᱛᱟᱦᱮᱸ ᱠᱟᱛᱮᱱ ᱵᱟᱠᱚ ᱵᱮᱱᱟᱣ ᱟᱠᱟᱱᱟ᱾ ᱯᱷᱮᱠᱴᱨᱤ ᱞᱮᱠᱟᱱᱟᱜ ᱠᱟᱛᱷᱟ ᱠᱷᱟᱱ ᱫᱚ ᱯᱨᱚᱰᱟᱠᱴ ᱮ ᱚᱰᱚᱠ ᱠᱮᱜᱼᱟ, ᱟᱹᱠᱷᱨᱤᱧ ᱮᱱᱟ᱾ ᱤᱧ ᱚᱱᱟ ᱠᱟᱛᱷᱟ ᱜᱤᱧ ᱢᱮᱱᱟ, ᱠᱟᱹᱡ ᱛᱟᱞᱟᱝ ᱱᱚᱣᱟ ᱤᱫᱤ ᱠᱟᱛᱮᱱ ᱠᱟᱹᱡ ᱛᱟᱞᱟᱝ ᱤᱧᱟᱹᱜ ᱠᱩᱠᱞᱤ ᱢᱮᱱᱟᱜ ᱧᱚᱜᱼᱟ᱾ ᱢᱮᱱᱮᱫ ᱟᱹᱧ, ᱡᱩᱫᱤ ᱱᱚᱣᱟ ᱦᱤᱥᱟᱹᱵ ᱛᱮ ᱚᱸᱰᱮ ᱵᱮᱱᱟᱣ ᱦᱩᱭᱩᱜ ᱠᱟᱱᱟ, ᱤᱱᱟᱹ ᱠᱷᱟᱱ ᱫᱚ ᱪᱮᱫᱟᱜ ᱵᱟᱠᱚ ᱛᱟᱦᱮᱱ ᱠᱟᱱᱟ? ᱛᱤᱱ ᱡᱚᱠᱷᱚᱱ ᱟᱭᱳ ᱟᱡᱤᱡ ᱦᱚᱯᱚᱱ ᱛᱮᱫ ᱮ ᱦᱟᱨᱟᱭ ᱠᱟᱱᱟ ᱠᱤ ᱦᱚᱯᱚᱱ ᱮᱨᱟᱭ ᱦᱟᱨᱟᱭ ᱠᱟᱱ ᱛᱟᱭᱟ, ᱤᱱᱟᱹ ᱠᱷᱟᱱ ᱫᱚ ᱪᱮᱫᱟᱜ ᱟᱡ ᱥᱟᱞᱟᱜ ᱵᱟᱠᱚ ᱛᱟᱦᱮᱱ ᱠᱟᱱᱟ? ᱚᱸᱰᱮ ᱠᱷᱚᱱ ᱪᱮᱫᱟᱜ ᱠᱚ ᱥᱟᱦᱟᱜ ᱠᱟᱱᱟ? ᱪᱮᱫ ᱠᱷᱟᱹᱛᱤᱨ ᱛᱮ ᱚᱱᱟ ᱯᱟᱨᱠᱚᱢ ᱡᱟᱦᱟᱸ ᱨᱮ ᱛᱟᱦᱮᱸ ᱠᱟᱱ ᱛᱟᱦᱮᱱ, ᱟᱠᱚ ᱠᱚ ᱜᱤᱛᱤᱡ ᱫᱟᱲᱮᱭᱟᱜ ᱠᱟᱱ ᱛᱟᱦᱮᱱ, ᱛᱟᱭᱚᱢ ᱛᱮᱫᱚ ᱪᱮᱫᱟᱜ ᱚᱱᱟ ᱜᱮ ᱨᱩᱠᱩᱲᱮᱫ ᱠᱚᱣᱟ, ᱚᱸᱰᱮ ᱵᱟᱠᱚ ᱛᱟᱦᱮᱸ ᱫᱟᱲᱮᱭᱟᱜ ᱠᱟᱱᱟ? ᱪᱮᱫ ᱮᱴᱠᱮᱴᱚᱬᱮ ᱦᱩᱭᱩᱜ ᱠᱟᱱᱟ? ᱮᱴᱠᱮᱴᱚᱬᱮ ᱛᱟᱦᱮᱸ ᱠᱚᱜᱼᱟ, ᱵᱟᱝᱠᱷᱟᱱ ᱡᱩᱫᱤ ᱡᱟᱦᱟᱸᱭᱟᱜ ᱥᱣᱟᱨᱛᱷᱚ ᱦᱤᱥᱟᱹᱵ ᱛᱮ ᱠᱟᱛᱷᱟ ᱵᱚᱱ ᱞᱟᱹᱭ ᱠᱷᱟᱱ ᱫᱚ, ᱚᱱᱟ ᱫᱚ ᱯᱟᱞᱮᱱ ᱢᱤᱫ ᱞᱮᱠᱟᱛᱮ ᱨᱟᱡᱽᱟᱹᱨᱤ ᱨᱮᱫᱚ ᱦᱤᱡᱩᱜ ᱥᱮᱱᱚᱜ ᱫᱚ ᱛᱚᱸᱜᱮ ᱢᱮᱱᱟᱜ ᱟᱠᱟᱫ ᱜᱮᱭᱟ᱾ ᱦᱤᱡᱩᱜ ᱥᱮᱱᱚᱜ ᱫᱚ ᱦᱩᱭᱩᱜ ᱜᱮᱭᱟ᱾ ᱚᱠᱚᱭ ᱱᱤᱛᱚᱜ JMM ᱛᱮ ᱦᱤᱡᱩᱜᱼᱟ, ᱚᱠᱚᱭ JMM ᱠᱷᱚᱱᱮ ᱪᱟᱞᱟᱜᱼᱟ, ᱟᱨ ᱟᱯᱮ ᱦᱚᱸ ᱚᱱᱟ ᱠᱟᱛᱷᱟ ᱯᱮ ᱢᱟᱱᱟᱣᱮᱫ ᱫᱚ ᱵᱟᱝ, ᱯᱷᱮᱠᱴᱨᱤ ᱞᱮᱠᱟᱱᱟᱜ ᱠᱟᱱᱟ᱾ ᱛᱚ ᱪᱮᱫᱟᱜ ᱚᱱᱟ ᱯᱷᱮᱠᱴᱨᱤ ᱠᱷᱚᱱ ᱚᱰᱚᱠ ᱠᱟᱛᱮᱱ, ᱢᱤᱫᱴᱟᱝ ᱵᱟᱝᱠᱷᱟᱱ ᱵᱚᱱ ᱞᱟᱹᱭ ᱫᱟᱲᱮᱭᱟᱜᱼᱟ ᱵᱤᱨᱫᱟᱹᱜᱟᱲ ᱠᱷᱚᱱ ᱚᱰᱚᱠ ᱠᱟᱛᱮᱱ, ᱚᱱᱟ ᱵᱤᱨᱫᱟᱹᱜᱟᱲ ᱨᱮ ᱢᱤᱫᱴᱟᱝ ᱟᱨ ᱢᱤᱫ ᱫᱷᱟᱣ ᱛᱮ ᱢᱟᱪᱮᱫ ᱞᱮᱠᱟᱛᱮ ᱪᱮᱫᱟᱜ ᱵᱟᱭ ᱦᱮᱡ ᱨᱩᱣᱟᱹᱲᱚᱜ ᱠᱟᱱᱟ? ᱱᱚᱣᱟ ᱠᱟᱛᱷᱟ ᱢᱟ, ᱚᱱᱠᱟ ᱢᱟ ᱟᱹᱞᱤᱧ ᱢᱟ JMM ᱨᱮ ᱚᱱᱠᱟ ᱮᱴᱠᱮᱴᱚᱬᱮ ᱢᱮᱱᱟᱜᱼᱟ ᱢᱮᱱᱛᱮ ᱚᱱᱠᱟ ᱢᱟ ᱟᱹᱞᱤᱧ ᱢᱟ ᱵᱟᱹᱞᱤᱧ ᱟᱹᱭᱠᱟᱹᱣᱮᱜᱼᱟ᱾ ᱢᱮᱱᱠᱷᱟᱱ ᱟᱹᱞᱤᱧᱟᱜ ᱩᱭᱦᱟᱹᱨ ᱛᱮᱫᱚ ᱟᱠᱚᱣᱟᱜ ᱵᱮᱠᱛᱤᱜᱚᱛᱚ ᱥᱟᱨᱛᱷᱚ ᱤᱫᱤ ᱠᱟᱛᱮ ᱱᱚᱣᱟ ᱫᱚᱞ ᱠᱚ ᱵᱟᱹᱜᱤ ᱦᱚᱴᱚ ᱠᱟᱜ ᱠᱟᱱᱟ᱾ ᱟᱨ ᱚᱧᱡᱚᱱᱤ ᱥᱚᱨᱮᱱ ᱛᱟᱹᱠᱤᱱᱟᱜ ᱱᱮᱛᱨᱩᱛᱛᱚ ᱛᱮ ᱱᱤᱛᱚᱜ ᱟᱹᱰᱤ ᱟᱭᱢᱟ ᱡᱩᱣᱟᱹᱱ ᱠᱚ ᱱᱤᱛᱚᱜ ᱟᱨᱦᱚᱸ ᱚᱱᱠᱟ ᱜᱮ ᱱᱮᱛᱟ ᱠᱚ ᱩᱰᱩᱠᱚᱜ ᱠᱟᱱᱟ᱾ ᱟᱨ ᱟᱹᱫᱤᱵᱟᱹᱥᱤ ᱠᱚᱣᱟᱜ ᱦᱚᱠ ᱟᱨ ᱚᱫᱷᱤᱠᱟᱨ, ᱦᱟᱥᱟ, ᱯᱚᱨᱚᱢᱯᱚᱨᱟ ᱤᱫᱤ ᱠᱟᱛᱮ ᱢᱟ ᱡᱷᱟᱲᱠᱷᱚᱸᱰ ᱢᱩᱠᱛᱤ ᱢᱳᱨᱪᱟ ᱢᱟᱲᱟᱝ ᱠᱷᱚᱱᱮ ᱞᱟᱹᱲᱦᱟᱹᱭᱮᱫ ᱜᱮᱭᱟ᱾ ᱟᱨ ᱱᱤᱛᱚᱜ ᱚᱱᱟ ᱞᱟᱹᱲᱦᱟᱹᱭ ᱱᱤᱛᱚᱜ ᱟᱹᱰᱤ ᱛᱚᱸᱜᱮ ᱟᱠᱟᱱᱟ, ᱟᱹᱰᱤ ᱢᱟᱲᱟᱝ ᱥᱮᱫ ᱪᱟᱞᱟᱣ ᱟᱠᱟᱱᱟ᱾ ᱢᱚᱭᱩᱨᱵᱷᱚᱸᱡᱽ ᱡᱤᱞᱟ ᱨᱮ ᱱᱤᱛᱚᱜ ᱡᱷᱚᱛᱚ ᱨᱚᱠᱚᱢ ᱤᱥᱩ ᱤᱫᱤ ᱠᱟᱛᱮ ᱞᱟᱹᱲᱦᱟᱹᱭ ᱦᱩᱭ ᱠᱟᱱᱟ᱾ ᱟᱨ ᱟᱥᱟᱭᱮᱫ ᱟᱹᱧ ᱡᱷᱟᱲᱠᱷᱚᱸᱰ ᱢᱩᱠᱛᱤ ᱢᱳᱨᱪᱟ ᱟᱜᱟᱢ ᱫᱤᱱ ᱨᱮ ᱟᱹᱰᱤ ᱢᱚᱡᱽᱵᱩᱛ ᱥᱚᱝᱜᱚᱴᱷᱚᱱ ᱢᱮᱱᱛᱮ ᱮ ᱵᱮᱱᱟᱣᱟ᱾ ᱢᱚᱦᱮᱥ ᱦᱮᱢᱵᱨᱚᱢ ᱯᱟᱨᱥᱮᱛ ᱮ ᱛᱟᱦᱮᱸ ᱠᱟᱱ ᱛᱟᱦᱮᱱᱟ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱚᱧᱡᱚᱱᱤ ᱥᱚᱨᱮᱱ ᱢᱮᱰᱟᱢ ᱞᱟᱦᱟᱨᱮ᱾ ᱛᱤᱦᱤᱧ ᱡᱚᱠᱷᱚᱱ ᱩᱱᱤ ᱥᱟᱦᱟᱭᱮᱱᱟᱭ, ᱠᱟᱹᱡ ᱛᱟᱞᱟᱝ ᱱᱤᱭᱟᱹ ᱵᱷᱤᱛᱨᱤ ᱮᱴᱠᱮᱴᱚᱬᱮ ᱦᱩᱭ ᱠᱟᱱᱟ, ᱱᱚᱣᱟ ᱤᱫᱤ ᱠᱟᱛᱮ ᱱᱟᱜ ᱮᱠᱟᱞ ᱜᱮ ᱜᱟᱞᱢᱟᱨᱟᱣ ᱦᱩᱭᱩᱜᱼᱟ᱾ ᱱᱚᱣᱟ ᱤᱫᱤ ᱠᱟᱛᱮ ᱡᱩᱫᱤ ᱧᱮᱞ ᱦᱩᱭᱩᱜᱼᱟ, ᱟᱨ ᱛᱤᱦᱤᱧ ᱡᱚᱠᱷᱚᱱ ᱨᱩᱣᱟᱹᱲᱟᱹᱧ, ᱱᱚᱣᱟ ᱤᱫᱤ ᱠᱟᱛᱮ ᱜᱟᱞᱢᱟᱨᱟᱣ ᱛᱚᱸᱜᱮ ᱛᱟᱦᱮᱱᱟ, ᱪᱮᱫ ᱞᱮᱠᱟᱨᱮ ᱥᱴᱮᱱᱰ ᱢᱮᱱᱟᱜ ᱛᱟᱠᱚᱣᱟ᱾ ᱟᱨ ᱱᱤᱛᱚᱜ ᱟᱠᱚ ᱯᱟᱥᱴᱟ ᱥᱮᱱ ᱠᱷᱚᱱ ᱡᱟᱦᱟᱸ ᱠᱚ ᱢᱮᱱᱮᱫ ᱛᱟᱦᱮᱱ, ᱱᱤᱛᱚᱜ ᱢᱤᱫᱴᱟᱝ ᱠᱟᱛᱷᱟ ᱦᱚᱸ ᱛᱟᱦᱮᱱ ᱠᱟᱱ ᱛᱟᱦᱮᱱ, ᱡᱟᱦᱟᱸ ᱟᱠᱚ ᱯᱟᱭᱠᱚ ᱵᱤᱫᱽᱨᱳᱦᱚ ᱫᱚ ᱵᱟᱝᱟ, ᱵᱟᱵᱟ ᱛᱤᱞᱠᱟ ᱢᱟᱹᱡᱷᱤᱭᱟᱜ ᱦᱚᱸ ᱢᱮᱱᱟᱜᱼᱟ, ᱪᱩᱣᱟᱲ ᱵᱤᱫᱽᱨᱳᱦᱚ ᱢᱮᱱᱟᱜᱼᱟ, ᱱᱚᱣᱟ ᱤᱫᱤ ᱠᱟᱛᱮ᱾ ᱢᱮᱱᱠᱷᱟᱱ ᱠᱟᱹᱡ ᱛᱟᱞᱟᱝ ᱱᱚᱣᱟ ᱥᱟᱶ ᱥᱟᱶᱛᱮ ᱜᱟᱞᱢᱟᱨᱟᱣ ᱦᱩᱭᱩᱜᱼᱟ ᱡᱷᱟᱲᱠᱷᱚᱸᱰ ᱨᱮᱱᱟᱜ ᱥᱴᱮᱱᱰ ᱠᱟᱛᱷᱟ, ᱚᱱᱟᱜᱮ ᱜᱟᱞᱢᱟᱨᱟᱣ ᱱᱤᱛᱚᱜ ᱫᱷᱟᱹᱵᱤᱡ ᱛᱮᱦᱚᱸ ᱛᱚᱸᱜᱮ ᱢᱮᱱᱟᱜ ᱟᱠᱟᱫᱼᱟ᱾ ᱚᱨᱡᱩᱱ ᱢᱩᱨᱢᱩ ᱜᱚᱢᱠᱮ ᱤᱧ ᱥᱟᱞᱟᱜ ᱛᱮ ᱥᱟᱶ ᱨᱮ ᱢᱤᱱᱟᱹᱧᱟ, ᱤᱱᱟᱹ ᱠᱷᱟᱱ ᱫᱚ ᱟᱡ ᱴᱷᱟᱹᱣᱠᱟᱹ ᱥᱟᱺᱦᱤᱡ ᱮ ᱞᱟᱹᱭ ᱫᱟᱲᱮᱭᱟᱜᱼᱟ ᱪᱮᱫ ᱞᱮᱠᱟ ᱮᱡᱮᱱᱰᱟ ᱠᱚ ᱢᱮᱱᱟᱜ ᱛᱟᱠᱚᱣᱟ᱾ ᱱᱤᱛᱚᱜ ᱟᱹᱰᱤ ᱮᱠᱴᱤᱵᱷ ᱟᱹᱜᱩᱣᱟᱹᱱ ᱠᱟᱱᱟᱭ, ᱚᱱᱟ ᱨᱤᱱᱤᱡ ᱢᱤᱫᱴᱟᱝ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱥᱟᱞᱟᱜ ᱡᱚᱯᱲᱟᱣ ᱛᱟᱭᱚᱢ ᱛᱮ ᱟᱡᱟᱜ ᱠᱟᱹᱢᱤ ᱦᱚᱨᱟ ᱦᱚᱸ ᱛᱚᱸᱜᱮ ᱫᱚᱦᱚ ᱠᱟᱜᱼᱟᱭ᱾ ᱚᱨᱡᱩᱱ ᱢᱩᱨᱢᱩ ᱜᱚᱢᱠᱮ, ᱢᱚᱦᱮᱥ ᱦᱮᱢᱵᱨᱚᱢ ᱜᱚᱢᱠᱮᱭᱟᱜ ᱠᱟᱛᱷᱟᱧ ᱞᱟᱹᱭᱟ, ᱡᱟᱦᱟᱸᱭ ᱫᱚ ᱢᱟᱲᱟᱝ JMM ᱨᱮ ᱛᱟᱦᱮᱸ ᱠᱟᱱ ᱛᱟᱦᱮᱸᱱ, ᱛᱤᱦᱤᱧ ᱡᱚᱠᱷᱚᱱ JMM ᱠᱷᱚᱱ ᱟᱡᱟᱜ ᱦᱩᱫᱟᱹ ᱥᱟᱦᱟ ᱠᱮᱜᱼᱟ ᱠᱚ, ᱯᱟᱨᱥᱮᱛ ᱨᱮᱱᱟᱜ ᱦᱩᱫᱟᱹ ᱛᱟᱦᱮᱸ ᱠᱟᱱ ᱛᱟᱭᱟ, ᱤᱱᱟᱹ ᱛᱟᱭᱚᱢ ᱥᱚᱡᱷᱮ ᱪᱟᱞᱟᱣ ᱠᱟᱛᱮ BJD ᱨᱮ ᱥᱮᱞᱮᱫ ᱮᱱᱟᱭ᱾ ᱪᱮᱫ ᱮᱴᱠᱮᱴᱚᱬᱮ ᱠᱚ ᱛᱟᱦᱮᱱ ᱠᱟᱱᱟ, ᱱᱚᱜᱼᱚᱭ ᱱᱚᱣᱟ ᱵᱟᱝ ᱵᱩᱡᱷᱟᱹᱜ ᱠᱟᱱᱟ᱾ JMM ᱠᱷᱚᱱ ᱡᱟᱦᱟᱸᱭ ᱜᱮᱠᱚ ᱥᱟᱦᱟᱜ ᱠᱟᱱᱟ, ᱚᱠᱟ ᱵᱟᱝ ᱚᱠᱟ ᱫᱚᱞ ᱨᱮᱠᱚ ᱥᱮᱞᱮᱫ ᱩᱛᱟᱹᱨᱚᱜ ᱠᱟᱱᱟ, ᱟᱨ ᱵᱟᱝ ᱟᱠᱚᱣᱟᱜ ᱦᱩᱫᱟᱹ ᱠᱷᱚᱱ ᱥᱟᱦᱟ ᱞᱮᱠᱷᱟᱱ ᱠᱷᱟᱱ ᱦᱚᱸ ᱮᱴᱟᱜ ᱫᱚᱞ ᱨᱮᱠᱚ ᱥᱮᱞᱮᱫᱚᱜ ᱠᱟᱱᱟ᱾ ᱱᱚᱣᱟ ᱠᱟᱹᱡ ᱛᱟᱞᱟᱝ ᱱᱤᱛᱚᱜ ᱫᱷᱟᱹᱵᱤᱡ JMM ᱡᱟᱦᱟᱸ ᱱᱤᱛᱚᱜ ᱦᱤᱥᱟᱹᱵ ᱠᱤᱛᱟᱹᱵ ᱢᱮᱱᱟᱜᱼᱟ, ᱚᱱᱟ ᱪᱮᱫ ᱴᱷᱟᱹᱣᱠᱟᱹ ᱥᱟᱺᱦᱤᱡ ᱛᱮ ᱵᱟᱭ ᱵᱟᱹᱭᱥᱟᱹᱣ ᱫᱟᱲᱮ ᱟᱠᱟᱫᱼᱟ, ᱪᱮᱫ ᱞᱮᱠᱟ ᱦᱤᱥᱟᱹᱵ ᱛᱮ ᱥᱟᱵ ᱫᱚᱦᱚ ᱦᱩᱭᱩᱜᱼᱟ ᱱᱤᱡᱮᱨ ᱨᱮᱱ ᱟᱹᱜᱩᱣᱟᱹᱱ ᱠᱚ? ᱵᱟᱝᱟ, ᱚᱱᱟ ᱠᱟᱛᱷᱟ ᱫᱚ ᱵᱟᱝᱟ᱾ ᱱᱚᱰᱮ ᱟᱹᱠᱤᱱ ᱡᱟᱦᱟᱸ ᱢᱟᱲᱟᱝ ᱥᱩᱫᱟᱹᱢ ᱢᱟᱨᱰᱤ ᱜᱚᱢᱠᱮ ᱛᱟᱹᱠᱤᱱ BJD ᱨᱮ ᱪᱟᱞᱟᱣ ᱯᱚᱨᱮ ᱱᱚᱰᱮ JMM ᱨᱮᱱᱟᱜ ᱱᱮᱛᱨᱩᱛᱛᱚ ᱠᱤᱱ ᱤᱫᱤᱭᱮᱫ ᱛᱟᱦᱮᱸᱫ ᱢᱚᱦᱮᱥ ᱦᱮᱢᱵᱨᱚᱢ ᱜᱚᱢᱠᱮ ᱛᱟᱹᱠᱤᱱ, ᱱᱚᱣᱟ ᱫᱚ ᱥᱟᱹᱨᱤ ᱠᱟᱛᱷᱟ ᱠᱟᱱᱟ᱾ ᱢᱮᱱᱠᱷᱟᱱ ᱟᱹᱠᱤᱱᱟᱜ ᱱᱮᱛᱨᱩᱛᱛᱚ ᱨᱮ JMM ᱠᱮᱴᱮᱡ ᱢᱟ ᱵᱟᱭ ᱠᱮᱴᱮᱡ ᱞᱮᱱᱟ, ᱛᱟᱹᱦᱩᱭ ᱞᱤᱪᱟᱹᱲ ᱮᱱᱟ᱾ ᱚᱱᱟ ᱤᱫᱤ ᱠᱟᱛᱮ JMM supremo Sibu Soren ᱜᱚᱢᱠᱮ ᱛᱟᱹᱠᱤᱱ ᱠᱤᱱ ᱩᱭᱦᱟᱹᱨ ᱠᱮᱜᱼᱟ ᱱᱮᱛᱨᱩ ᱨᱮᱱᱟᱜ ᱯᱚᱨᱤᱵᱚᱨᱛᱚᱱ ᱞᱟᱹᱜᱤᱫ, ᱟᱨ ᱚᱱᱟ ᱯᱚᱨᱤᱵᱚᱨᱛᱚᱱ ᱦᱩᱭᱱᱟ᱾ ᱡᱮᱛᱮ ᱵᱮᱲᱮ ᱚᱱᱟ ᱯᱚᱨᱤᱵᱚᱨᱛᱚᱱ ᱦᱩᱭᱱᱟ, ᱟᱹᱠᱤᱱ ᱪᱮᱫ ᱩᱭᱦᱟᱹᱨ ᱛᱮᱠᱤᱱ ᱪᱟᱞᱟᱣᱮᱱᱟ, ᱚᱱᱟ ᱢᱟ ᱵᱟᱹᱞᱤᱧ ᱞᱟᱹᱭ ᱠᱮᱭᱟ᱾ ᱠᱤᱱᱛᱩ ᱱᱤᱛᱚᱜ ᱡᱟᱦᱟᱸ ᱱᱮᱛᱨᱩᱛᱛᱚ ᱠᱤᱱ ᱤᱫᱤᱭᱮᱜᱼᱟ, ᱚᱧᱡᱚᱱᱤ ᱥᱚᱨᱮᱱ ᱛᱟᱹᱠᱤᱱ ᱟᱹᱰᱤ ᱵᱷᱟᱹᱜᱤ ᱱᱮᱛᱨᱩᱛᱛᱚ ᱠᱤᱱ ᱤᱫᱤᱭᱮᱜᱼᱟ ᱟᱨ ᱟᱹᱫᱤᱵᱟᱹᱥᱤ ᱠᱚ ᱞᱟᱹᱲᱦᱟᱹᱭ ᱞᱟᱹᱜᱤᱫ ᱡᱷᱚᱛᱚ ᱨᱚᱠᱚᱢ ᱫᱤᱥ ᱦᱩᱫᱤᱥ ᱠᱤᱱ ᱮᱢᱚᱜ ᱠᱟᱱᱟ᱾ ᱮᱠᱟᱞ ᱜᱮ᱾ ᱟᱨ ᱥᱟᱶᱛᱮ ᱢᱮᱱ ᱦᱩᱭᱩᱜ ᱠᱷᱟᱱ ᱫᱚ JMM ᱟᱜ ᱡᱟᱦᱟᱸ ᱫᱟᱲᱮ ᱛᱟᱦᱮᱸ ᱠᱟᱱᱟ, ᱪᱮᱫ ᱜᱚᱢᱠᱮ ᱟᱢᱟᱜ ᱦᱚᱸ ᱱᱚᱣᱟ ᱩᱭᱦᱟᱹᱨ ᱢᱮᱱᱟᱜ ᱟᱠᱟᱫ, ᱟᱢᱟᱜ ᱯᱟᱹᱛᱭᱟᱹᱣ ᱱᱚᱣᱟ ᱢᱮᱱᱟᱜᱼᱟ, ᱛᱤᱧ ᱡᱚᱠᱷᱚᱱ ᱫᱤᱱ ᱥᱟᱨᱟ, ᱢᱟᱱᱮ ᱵᱟᱨ ᱯᱮ ᱫᱷᱟᱣ ᱥᱩᱫᱟᱢ ᱢᱟᱨᱰᱤ ᱟᱜ ᱠᱟᱛᱷᱟ ᱦᱮᱡ ᱮᱱᱟ, ᱤᱱᱟᱹ ᱠᱷᱟᱱ ᱫᱚ ᱪᱮᱫ ᱥᱩᱫᱟᱢ ᱢᱟᱨᱰᱤ ᱩᱱ ᱡᱚᱠᱷᱚᱱ ᱛᱟᱦᱮᱸ ᱠᱟᱱ ᱠᱷᱟᱹᱛᱤᱨ ᱛᱮ JMM ᱦᱚᱸ ᱠᱮᱴᱮᱡ ᱛᱟᱦᱮᱸ ᱠᱟᱱᱟ, ᱚᱱᱠᱟᱱ ᱢᱤᱫᱴᱟᱝ ᱟᱹᱜᱩᱣᱟᱹᱱ ᱞᱟᱹᱠᱛᱤᱜ ᱠᱟᱱᱟ ᱱᱤᱛᱚᱜ JMM᱾ ᱱᱤᱛᱚᱜ ᱡᱩᱫᱤ ᱢᱟᱨᱟᱝ ᱪᱮᱦᱨᱟ ᱦᱤᱥᱟᱹᱵ ᱛᱮ ᱳᱰᱤᱥᱟ ᱨᱮᱱᱟᱜ ᱴᱚᱴᱷᱟ ᱨᱮ ᱵᱟᱝ ᱳᱰᱤᱥᱟ ᱵᱤᱫᱷᱟᱱ ᱥᱚᱵᱷᱟ ᱵᱟᱪᱷᱱᱟᱣ ᱨᱮ ᱟᱬᱜᱚᱭᱮᱭᱟᱭ, ᱤᱱᱟᱹ ᱠᱷᱟᱱ ᱫᱚ ᱚᱠᱚᱭ ᱦᱩᱭᱩᱜᱼᱟ ᱥᱮ ᱱᱤᱛᱚᱜ ᱫᱷᱟᱹᱵᱤᱡ ᱟᱹᱣᱨᱤ ᱴᱷᱟᱹᱣᱠᱟᱹᱜᱼᱟ? ᱵᱟᱪᱷᱱᱟᱣ ᱤᱫᱤ ᱠᱟᱛᱮ ᱢᱟ ᱚᱱᱟ ᱢᱟ ᱟᱹᱞᱤᱧ ᱢᱟ ᱵᱟᱹᱞᱤᱧ ᱞᱟᱹᱭ ᱠᱮᱭᱟ, ᱚᱱᱟ ᱫᱚ ᱱᱟᱦᱟᱜ ᱫᱚᱞ ᱨᱮ ᱡᱟᱦᱟᱸᱭ ᱥᱩᱯᱨᱤᱢ ᱢᱮᱱᱟᱜ ᱠᱤᱱᱟ ᱩᱱᱠᱩ ᱠᱚᱣᱟᱜ ᱵᱤᱪᱟᱹᱨ ᱫᱷᱟᱨᱟ ᱤᱫᱤ ᱠᱟᱛᱮ ᱦᱩᱭᱩᱜᱼᱟ᱾ ᱮᱠᱟᱞ ᱜᱮ, ᱮᱠᱟᱞ ᱜᱮ, ᱮᱠᱟᱞ ᱜᱮ᱾ ᱱᱚᱣᱟ ᱤᱫᱤ ᱠᱟᱛᱮᱱ ᱠᱟᱹᱡ ᱛᱟᱞᱟᱝ ᱱᱚᱣᱟ ᱡᱟᱦᱟᱸ ᱜᱟᱞᱚᱪ ᱛᱟᱦᱮᱸ ᱠᱟᱱ ᱛᱟᱦᱮᱸᱫ, ᱱᱚᱣᱟ ᱤᱫᱤ ᱠᱟᱛᱮᱱ ᱮᱠᱟᱞ ᱜᱟᱞᱚᱪ ᱛᱚᱸᱜᱮ ᱛᱟᱦᱮᱱᱟ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱡᱤᱨᱟᱹᱣ ᱛᱟᱭᱚᱢ ᱛᱤᱧ ᱡᱚᱠᱷᱚᱱ ᱨᱩᱣᱟᱹᱲ ᱦᱩᱭᱩᱜᱼᱟ, ᱩᱱ ᱡᱚᱠᱷᱚᱱ ᱛᱮ ᱢᱤᱫᱴᱟᱝ ᱜᱟᱞᱚᱪ ᱦᱩᱭᱩᱜᱼᱟ ᱱᱚᱣᱟ ᱤᱫᱤ ᱠᱟᱛᱮᱱ ᱜᱮ᱾ ᱱᱤᱛᱚᱜ ᱫᱷᱟᱹᱵᱤᱡ ᱛᱮ ᱢᱚᱭᱩᱨᱵᱷᱚᱸᱡᱽ ᱨᱮᱦᱚᱸ ᱟᱭᱢᱟ ᱞᱮᱠᱟᱱᱟᱜ ᱠᱟᱹᱢᱤ ᱨᱮ JMM ᱠᱩᱨᱩᱢᱩᱴᱩ ᱟᱠᱟᱫᱼᱟᱭ, ᱟᱨ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱢᱟᱨᱮ ᱡᱟᱦᱟᱸ ᱛᱤᱱᱟᱹᱜ ᱜᱮᱠᱚ ᱛᱟᱦᱮᱸ ᱠᱟᱱ ᱛᱟᱦᱮᱸᱱ ᱛᱟᱠᱚ JMM ᱨᱤᱱ, ᱩᱱᱠᱩ ᱠᱚ ᱟᱨ ᱢᱤᱫ ᱫᱷᱟᱣ ᱛᱮ ᱪᱮᱫ ᱞᱮᱠᱟᱨᱮ ᱢᱤᱫ ᱴᱷᱮᱱ ᱡᱩᱢᱤᱫ ᱠᱟᱛᱮᱱ ᱢᱤᱫᱴᱟᱝ ᱜᱚᱴ ᱢᱚᱴᱮ ᱟᱹᱜᱩᱭᱮᱫ ᱠᱚᱣᱟ, ᱚᱱᱟ ᱤᱫᱤ ᱠᱟᱛᱮᱱ ᱜᱮ ᱪᱟᱨᱪᱟ ᱦᱩᱭᱩᱜᱼᱟ᱾ ᱚᱨᱡᱩᱱ ᱢᱩᱨᱢᱩ ᱜᱚᱢᱠᱮ ᱤᱧ ᱥᱟᱞᱟᱜ ᱡᱚᱯᱲᱟᱣ ᱟᱠᱟᱱᱟᱭ᱾ ᱫᱚᱨᱵᱟᱨ ᱨᱮ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱚᱨᱡᱩᱱ ᱢᱩᱨᱢᱩ ᱜᱚᱢᱠᱮ ᱦᱚᱸ ᱤᱧ ᱥᱟᱞᱟᱜ ᱛᱮᱜᱮ ᱢᱮᱱᱟᱭ ᱜᱮᱭᱟ᱾ ᱚᱨᱡᱩᱱ ᱢᱩᱨᱢᱩ ᱜᱚᱢᱠᱮ, ᱜᱟᱞᱢᱟᱨᱟᱣ ᱦᱩᱭᱩᱜ ᱜᱮᱭᱟ ᱪᱮᱫ ᱞᱮᱠᱟ ᱦᱤᱥᱟᱹᱵ ᱛᱮ, ᱟᱨ ᱡᱟᱦᱟᱸ ᱛᱤᱱᱟᱹᱜ ᱢᱟᱨᱮ ᱟᱹᱜᱩᱣᱟᱹᱱ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱛᱮ, ᱩᱱᱠᱩ ᱠᱚ ᱟᱨ ᱢᱤᱫ ᱫᱷᱟᱣ ᱛᱮ ᱫᱚᱞ ᱛᱮᱯᱮ ᱟᱹᱜᱩᱭᱮᱫ ᱠᱚᱣᱟ, ᱟᱨ ᱚᱱᱟ ᱦᱤᱥᱟᱹᱵ ᱛᱮ ᱱᱤᱛᱚᱜ ᱠᱩᱨᱩᱢᱩᱴᱩ ᱢᱟ ᱢᱮᱱᱟᱜ ᱜᱮᱭᱟ, ᱢᱮᱱᱠᱷᱟᱱ ᱵᱷᱟᱥᱟ ᱤᱫᱤ ᱠᱟᱛᱮᱱ, ᱥᱟᱱᱛᱟᱲᱤ ᱯᱟᱹᱨᱥᱤ ᱤᱫᱤ ᱠᱟᱛᱮᱱ, ᱚᱞ ᱪᱤᱠᱤ ᱤᱫᱤ ᱠᱟᱛᱮᱱ ᱦᱚᱸ ᱟᱯᱮ ᱠᱚᱣᱟᱜ ᱢᱤᱫ ᱞᱮᱠᱟᱛᱮ ᱧᱮᱞ ᱟᱠᱟᱱᱟ, ᱫᱟᱹᱵᱤ ᱡᱟᱦᱟᱸ ᱢᱮᱱᱟᱜᱼᱟ, ᱚᱱᱟ ᱯᱚᱱᱚᱛ ᱥᱚᱨᱠᱟᱨ ᱴᱷᱮᱱ ᱫᱚᱦᱚ ᱟᱠᱟ ᱢᱮᱱᱟᱜᱼᱟ᱾ ᱟᱯᱮᱭᱟᱜ ᱯᱚᱱᱚᱛ ᱥᱚᱨᱠᱟᱨ ᱴᱷᱮᱱ ᱡᱟᱦᱟᱸ ᱞᱮᱠᱟ ᱦᱤᱥᱟᱹᱵ ᱛᱮ ᱫᱟᱹᱵᱤ ᱛᱟᱦᱮᱱ ᱠᱟᱱᱟ, ᱚᱱᱟ ᱥᱚᱨᱠᱟᱨ ᱛᱤᱱᱟᱹᱜ ᱫᱷᱟᱹᱵᱤᱡ ᱮ ᱢᱟᱱᱟᱣᱮᱫᱼᱟ, ᱵᱟᱭ ᱢᱟᱱᱟᱣᱮᱫᱼᱟ, ᱢᱮᱱᱠᱷᱟᱱ ᱟᱯᱮ ᱢᱤᱫ ᱞᱮᱠᱟᱛᱮ ᱥᱚᱡᱷᱮ ᱯᱮ ᱠᱞᱤᱭᱟᱨ ᱟᱠᱟᱫᱼᱟ ᱯᱮ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ, ᱱᱚᱣᱟ ᱡᱟᱦᱟᱸ ᱞᱮᱠᱟ ᱨᱮᱜᱮ ᱡᱟᱦᱟᱸ ᱥᱟᱱᱛᱟᱲᱤ ᱯᱟᱹᱨᱥᱤ ᱢᱮᱱᱟᱜᱼᱟ, ᱚᱱᱟ ᱨᱮᱱᱟᱜ ᱩᱛᱱᱟᱹᱣ ᱦᱩᱭᱩᱜ ᱢᱟ ᱢᱮᱱᱛᱮ᱾ ᱢᱮᱱᱠᱷᱟᱱ ᱱᱚᱣᱟ ᱤᱫᱤ ᱠᱟᱛᱮᱱ ᱱᱤᱛᱚᱜ ᱫᱷᱟᱹᱵᱤᱡ ᱛᱮ ᱥᱚᱨᱠᱟᱨ ᱵᱟᱭ ᱟᱸᱡᱚᱢ ᱟᱠᱟᱫ ᱜᱮᱭᱟ᱾ ᱟᱯᱮᱭᱟᱜ ᱦᱩᱞᱥᱟᱹᱭ ᱛᱚᱸᱜᱮ ᱛᱟᱦᱮᱱᱟ ᱥᱮ ᱟᱯᱮᱭᱟᱜ ᱡᱟᱦᱟᱸ ᱠᱩᱨᱩᱢᱩᱴᱩ ᱢᱮᱱᱟᱜᱼᱟ, ᱚᱱᱟ ᱛᱚᱸᱜᱮ ᱛᱟᱦᱮᱱᱟ ᱥᱮ ᱱᱤᱛᱚᱜ ᱢᱩᱪᱟᱹᱫᱚᱜᱼᱟ? ᱵᱟᱝᱟ, ᱱᱚᱣᱟ ᱠᱩᱨᱩᱢᱩᱴᱩ ᱢᱟ ᱪᱷᱩᱴᱟᱹᱣ ᱨᱮᱜᱮ ᱱᱟᱦᱟᱜ ᱟᱞᱮ ᱢᱟ ᱢᱮᱱᱟᱜ ᱟᱠᱟᱫ ᱞᱮᱭᱟ᱾ ᱡᱚᱠᱷᱚᱱ ᱚᱱᱟ ᱚᱞᱪᱤᱠᱤ ᱨᱮᱱᱟᱜ ᱠᱟᱛᱷᱟ ᱨᱟᱠᱟᱵ ᱠᱟᱱᱟ, ᱢᱚᱭᱩᱨᱵᱷᱚᱸᱡᱽ ᱡᱤᱞᱟ ᱠᱷᱚᱱ ᱜᱮ ᱱᱚᱣᱟ ᱚᱞᱪᱤᱠᱤ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱱᱚᱰᱮ ᱠᱷᱚᱱ ᱠᱤᱱ ᱚᱰᱚᱠ ᱟᱠᱟᱫᱼᱟ᱾ ᱢᱮᱱᱠᱷᱟᱱ ᱱᱤᱛᱚᱜ ᱯᱚᱥᱪᱤᱢ ᱵᱚᱝᱜᱚ ᱠᱚᱨᱮ ᱟᱹᱰᱤ ᱜᱟᱱ ᱞᱟᱦᱟᱱᱛᱤ ᱦᱩᱭᱱᱟ ᱚᱞᱪᱤᱠᱤ ᱤᱫᱤ ᱠᱟᱛᱮ, ᱢᱮᱱᱠᱷᱟᱱ ᱱᱤᱛᱚᱜ ᱱᱤᱛ ᱫᱷᱟᱹᱵᱤᱡ ᱳᱰᱤᱥᱟ ᱨᱮᱫᱚ ᱚᱞᱪᱤᱠᱤ ᱤᱫᱤ ᱠᱟᱛᱮ ᱫᱚ ᱚᱞ ᱯᱟᱲᱦᱟᱣ ᱫᱚ ᱵᱟᱝ ᱦᱩᱭᱩᱜ ᱠᱟᱱᱟ᱾ ᱡᱩᱫᱤ ᱦᱩᱭᱩᱜ ᱠᱟᱱᱟ, ᱚᱱᱟ ᱠᱚ MPC autonomous college ᱨᱮ ᱦᱩᱭᱩᱜ ᱠᱟᱱᱟ, ᱤᱭᱩᱱᱤᱵᱷᱟᱨᱥᱤᱴᱤ ᱨᱮ ᱦᱩᱭᱩᱜ ᱠᱟᱱᱟ᱾ ᱱᱤᱛᱚᱜ ᱞᱟᱹᱠᱛᱤ ᱠᱟᱱᱟ, ᱱᱤᱛᱚᱜ ᱜᱚᱴᱟ ᱠᱚᱞᱮᱡᱽ ᱨᱮ ᱥᱟᱶᱛᱮ ᱥᱠᱩᱞ ᱠᱚᱨᱮ ᱚᱞᱪᱤᱠᱤ ᱤᱫᱤ ᱠᱟᱛᱮ ᱚᱞ ᱯᱟᱲᱦᱟᱣ ᱦᱩᱭᱩᱜ ᱢᱟ ᱢᱮᱱᱛᱮ᱾ ᱚᱞᱪᱤᱠᱤ ᱤᱫᱤ ᱠᱟᱛᱮ ᱚᱞ ᱯᱟᱲᱦᱟᱣ ᱦᱩᱭᱩᱜ ᱢᱟ, ᱚᱱᱟ ᱢᱟ ᱮᱠᱟᱞ ᱞᱟᱹᱠᱛᱤ ᱠᱟᱱ ᱜᱮᱭᱟ᱾ ᱢᱮᱱᱠᱷᱟᱱ ᱚᱱᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱛᱟᱞᱟᱨᱮ ᱡᱟᱦᱟᱸ ᱞᱟᱹᱭ ᱞᱮᱱ ᱛᱟᱦᱮᱸᱫ MLA teacher ᱠᱚᱠᱚ ᱛᱟᱦᱮᱸ ᱠᱟᱱᱟ, ᱩᱱᱠᱩ ᱚᱞᱪᱤᱠᱤ ᱢᱟᱪᱮᱫ ᱢᱮᱱᱛᱮ ᱜᱮᱠᱚ ᱞᱟᱹᱭᱮᱫ ᱠᱟᱱ ᱛᱟᱦᱮᱸᱫ, ᱚᱞᱪᱤᱠᱤ ᱴᱤᱪᱟᱨ ᱢᱮᱱᱛᱮ ᱜᱮ ᱞᱟᱹᱭᱮᱫ ᱠᱟᱱ ᱛᱟᱦᱮᱸᱱ ᱠᱚ᱾ ᱢᱮᱱᱠᱷᱟᱱ ᱩᱱᱠᱩ ᱦᱟᱸᱜ ᱢᱤᱫ ᱞᱮᱠᱟᱛᱮ ᱱᱤᱛᱚᱜ ᱫᱷᱟᱹᱵᱤᱡ ᱛᱮ ᱧᱮᱞ ᱦᱩᱭᱩᱜ ᱠᱟᱱ ᱫᱚ ᱥᱠᱩᱞ ᱨᱮ ᱢᱮᱱᱟᱜᱼᱟ, ᱵᱟᱝ ᱦᱩᱭ ᱫᱟᱲᱮ ᱟᱠᱟᱫᱼᱟ᱾ ᱟᱨ ᱟᱯᱮ ᱯᱟᱥᱴᱟ ᱥᱮᱱ ᱠᱷᱚᱱ ᱪᱮᱫ ᱞᱮᱠᱟᱱ ᱫᱟᱹᱵᱤ ᱛᱟᱦᱮᱸ ᱠᱟᱱ ᱛᱟᱦᱮᱸᱫ ᱚᱱᱟ ᱠᱚ ᱤᱫᱤ ᱠᱟᱛᱮᱱ, ᱟᱨ ᱪᱮᱫ ᱞᱮᱠᱟ ᱦᱩᱭ ᱞᱮᱱᱠᱷᱟᱱ ᱟᱯᱮᱭᱟᱜ ᱪᱮᱫ ᱞᱮᱠᱟ ᱩᱭᱦᱟᱹᱨ ᱢᱮᱱᱟᱜᱼᱟ, ᱚᱞᱪᱤᱠᱤ ᱨᱮᱱᱟᱜ ᱩᱛᱱᱟᱹᱣ ᱪᱮᱫ ᱞᱮᱠᱟᱨᱮ ᱦᱩᱭ ᱫᱟᱲᱮᱭᱟᱜᱼᱟ? ᱟᱨ MLA teacher ᱠᱚᱣᱟᱜ ᱡᱟᱦᱟᱸ ᱠᱟᱛᱷᱟ ᱨᱚᱲᱚᱜ ᱠᱟᱱᱟ ᱱᱚᱰᱮ, ᱩᱱᱠᱩ ᱵᱚᱦᱩᱵᱷᱟᱥᱤ ᱥᱤᱠᱠᱷᱚᱠ ᱠᱚ ᱢᱮᱱᱛᱮ ᱵᱚᱱ ᱢᱮᱛᱟ ᱟᱠᱚ ᱠᱟᱱᱟ᱾ ᱩᱱᱠᱩ ᱱᱚᱣᱟ ᱳᱰᱤᱥᱟ ᱨᱮ ᱩᱱᱠᱩ ᱠᱚ ᱱᱤᱡᱩᱠᱛᱤ ᱠᱟᱱᱟ ᱥᱚᱛᱚ, ᱤᱠᱷᱟᱹᱱ ᱩᱱᱠᱩ ᱚᱞᱪᱤᱠᱤ ᱤᱫᱤ ᱠᱟᱛᱮ ᱠᱤ ᱢᱩᱱᱰᱟᱨᱤ ᱤᱫᱤ ᱠᱟᱛᱮ ᱠᱤ ᱳᱨᱟᱝ ᱪᱤᱠᱤ ᱤᱫᱤ ᱠᱟᱛᱮ ᱱᱤᱛ ᱫᱷᱟᱹᱵᱤᱡ ᱩᱱᱠᱩ ᱚᱞ ᱯᱟᱲᱦᱟᱣ ᱫᱚ ᱟᱹᱣᱨᱤ ᱠᱚ ᱮᱛᱚᱦᱚᱵᱟ᱾ ᱪᱮᱫᱟᱜ ᱥᱮ ᱚᱞᱪᱤᱠᱤ ᱤᱫᱤ ᱠᱟᱛᱮ ᱥᱠᱩᱞ ᱨᱮᱦᱚᱸ ᱨᱩᱴᱤᱱ ᱵᱟᱹᱱᱩᱜ ᱟᱠᱟᱫᱼᱟ, ᱯᱚᱨᱤᱠᱠᱷᱟ ᱥᱩᱪᱤ ᱨᱮ ᱚᱞᱪᱤᱠᱤ ᱥᱛᱷᱟᱱ ᱦᱚᱸ ᱵᱟᱭ ᱧᱟᱢᱮᱜᱼᱟ, ᱢᱟᱨᱠᱥᱤᱴ ᱨᱮ ᱵᱟᱭ ᱧᱟᱢᱮᱜᱼᱟ᱾ ᱱᱚᱣᱟ ᱤᱫᱤ ᱠᱟᱛᱮ JMM ᱯᱟᱦᱴᱟ ᱥᱮᱫ ᱠᱷᱚᱱ ᱟᱹᱰᱤ ᱡᱮᱠᱷᱟ ᱨᱟᱡᱽᱡᱚ ᱥᱚᱨᱠᱟᱨ ᱜᱷᱮᱨᱟᱣ ᱦᱩᱭ ᱠᱟᱱᱟ᱾ ᱱᱚᱣᱟ ᱤᱫᱤ ᱠᱟᱛᱮ ᱦᱚᱸ ᱟᱡ ᱟᱥᱟᱭ ᱮᱢ ᱟᱠᱟᱫ ᱞᱮᱭᱟ, ᱦᱤᱡᱩᱜ ᱠᱟᱱ ᱫᱤᱱ ᱨᱮ ᱚᱞᱪᱤᱠᱤ ᱤᱫᱤ ᱠᱟᱛᱮ ᱱᱩᱠᱩ ᱡᱟᱦᱟᱸ MLA teacher ᱠᱚᱣᱟᱜ ᱠᱟᱛᱷᱟ ᱵᱚᱱ ᱞᱟᱹᱭᱮᱜᱼᱟ, ᱱᱩᱠᱩ ᱚᱞᱪᱤᱠᱤ ᱛᱮᱠᱚ ᱚᱞ ᱯᱟᱲᱦᱟᱣ ᱠᱚᱣᱟ ᱢᱮᱱᱛᱮ ᱟᱹᱠᱤᱱ ᱟᱥᱟ ᱠᱤᱱ ᱮᱢ ᱟᱠᱟᱫᱼᱟ᱾ ᱮᱠᱟᱞ ᱜᱮ, ᱥᱚᱨᱠᱟᱨ ᱯᱟᱥᱴᱟ ᱥᱮᱱ ᱠᱷᱚᱱ ᱡᱩᱫᱤ ᱟᱥᱟ ᱧᱟᱢ ᱟᱠᱟᱱᱟ, ᱛᱤᱥ ᱛᱮ ᱦᱩᱭᱩᱜ ᱠᱟᱱᱟ, ᱚᱱᱟ ᱨᱮᱱᱟᱜ ᱛᱟᱺᱜᱤ ᱢᱟ ᱛᱟᱦᱮᱱ ᱠᱟᱱ ᱜᱮᱭᱟ᱾ ᱢᱮᱱᱠᱷᱟᱱ ᱡᱟᱦᱟᱸ ᱠᱟᱛᱷᱟ ᱡᱤᱨᱟᱹᱣ ᱞᱟᱦᱟ ᱨᱤᱧ ᱢᱮᱱᱮᱫ ᱛᱟᱦᱮᱱ, ᱪᱮᱫ ᱞᱮᱠᱟ ᱠᱩᱨᱩᱢᱩᱴᱩ ᱢᱮᱱᱟᱜᱼᱟ ᱡᱷᱟᱲᱠᱷᱚᱸᱰ ᱢᱩᱠᱛᱤ ᱢᱳᱨᱪᱟ ᱦᱟᱜ? ᱮᱠᱟᱞ ᱜᱮ ᱜᱟᱞᱚᱪ ᱦᱩᱭᱩᱜ ᱠᱟᱱ ᱛᱟᱦᱮᱱ, ᱡᱩᱫᱤ ᱢᱮᱱ ᱦᱩᱭᱩᱜᱼᱟ, ᱱᱤᱛᱚᱜ ᱚᱠᱟ ᱞᱟᱦᱟ ᱯᱩᱭᱞᱩ ᱧᱟᱢᱟᱭ ᱥᱮ ᱵᱟᱝᱟ, ᱚᱠᱟ ᱥᱤᱯᱟᱦᱤ ᱵᱤᱫᱽᱨᱳᱦᱚ ᱥᱮ ᱚᱱᱟ ᱠᱷᱚᱱ ᱞᱟᱦᱟ ᱡᱟᱦᱟᱸ ᱵᱤᱫᱽᱨᱳᱦᱚ, ᱚᱱᱟ ᱨᱮᱱᱟᱜ ᱢᱟᱱᱚᱛ᱾ ᱢᱮᱱᱠᱷᱟᱱ ᱱᱚᱣᱟ ᱵᱷᱤᱛᱤᱨ ᱨᱮ ᱛᱤᱱ ᱡᱚᱠᱷᱚᱱ ᱡᱷᱟᱲᱠᱷᱚᱸᱰ ᱢᱩᱠᱛᱤ ᱢᱳᱨᱪᱟ ᱦᱟᱜ ᱠᱟᱛᱷᱟ ᱦᱤᱡᱩᱜ ᱠᱟᱱᱟ, ᱟᱨ ᱜᱚᱢᱠᱮ ᱟᱢ ᱦᱚᱸ ᱚᱱᱟ ᱤᱫᱤ ᱠᱟᱛᱮ ᱱᱤᱛᱚᱜ ᱩᱱᱟᱹᱜ ᱜᱮ ᱡᱚᱯᱲᱟᱣ ᱢᱮᱱᱟᱜ ᱟᱠᱟᱫ ᱢᱮᱭᱟ, ᱚᱱᱟ ᱠᱷᱟᱹᱛᱤᱨ ᱠᱟᱹᱡ ᱛᱟᱞᱟᱝ ᱢᱤᱫᱴᱟᱝ ᱠᱩᱠᱞᱤ ᱛᱟᱦᱮᱱᱟ, ᱪᱮᱫ ᱞᱮᱠᱟᱨᱮ ᱱᱤᱛᱚᱜ ᱡᱟᱦᱟᱸᱭ ᱢᱟᱨᱮ ᱟᱹᱜᱩᱣᱟᱹᱱ ᱠᱚ ᱢᱮᱱᱟᱜ ᱠᱚᱣᱟ, ᱠᱤᱪᱷᱤ ᱜᱟᱱ ᱟᱨ ᱢᱤᱫ ᱫᱷᱟᱣ ᱛᱮᱠᱚ ᱦᱮᱡ ᱨᱩᱣᱟᱹᱲᱚᱜ ᱠᱟᱱᱟ, ᱪᱮᱫ ᱞᱮᱠᱟ ᱠᱩᱨᱩᱢᱩᱴᱩ ᱱᱤᱛᱚᱜ ᱢᱮᱱᱟᱜᱼᱟ JMM ᱯᱟᱦᱴᱟ ᱥᱮᱱ ᱠᱷᱚᱱ ᱟᱨ ᱢᱤᱫ ᱫᱷᱟᱣ ᱛᱮ ᱠᱮᱴᱮᱡ ᱢᱮᱴᱮᱡ ᱥᱟᱺᱦᱤᱡ ᱛᱮ? ᱡᱩᱫᱤ ᱢᱮᱱ ᱦᱩᱭᱩᱜᱼᱟ, ᱳᱰᱤᱥᱟ ᱩᱛᱟᱹᱨ ᱨᱮᱦᱚᱸ ᱵᱟᱝ ᱧᱮᱞᱚᱜ ᱨᱮᱦᱚᱸ ᱢᱚᱭᱩᱨᱵᱷᱚᱸᱡᱽ ᱨᱮ ᱡᱟᱹᱥᱛᱤ ᱠᱟᱭᱛᱮ ᱧᱮᱞᱚᱜᱼᱟ᱾ ᱢᱚᱭᱩᱨᱵᱷᱚᱸᱡᱽ ᱨᱮᱱᱟᱜ ᱯᱞᱟᱱ ᱪᱮᱫ ᱢᱮᱱᱟᱜᱼᱟ? ᱵᱟᱝ, ᱠᱩᱨᱩᱢᱩᱴᱩ ᱢᱟ ᱱᱤᱛ ᱦᱚᱸ ᱛᱚᱸᱜᱮ ᱜᱮ ᱢᱮᱱᱟᱜ ᱟᱠᱟᱫᱼᱟ᱾ JMM ᱢᱟ ᱟᱹᱫᱤᱵᱟᱹᱥᱤ ᱢᱩᱞᱵᱟᱹᱥᱤ ᱠᱚᱣᱟᱜ ᱦᱟᱥᱟ ᱯᱚᱨᱚᱢᱯᱚᱨᱟ ᱤᱫᱤ ᱠᱟᱛᱮ ᱢᱟ ᱩᱱᱫᱤᱱ ᱠᱷᱚᱱ ᱜᱮ ᱞᱟᱹᱲᱦᱟᱹᱭᱮᱫᱼᱟᱭ᱾ ᱱᱤᱛᱚᱜ ᱫᱚ ᱢᱤᱫᱴᱤᱡ ᱱᱟᱣᱟ ᱞᱟᱹᱲᱦᱟᱹᱭ ᱢᱤᱫᱴᱤᱡ ᱮᱛᱚᱦᱚᱵᱚᱜ ᱞᱟᱹᱜᱤᱫ᱾ ᱚᱱᱟ ᱮᱡᱮᱱᱰᱟ ᱫᱚ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱱᱚᱣᱟᱭ ᱫᱚᱦᱚ ᱟᱠᱟᱫᱼᱟ, ᱡᱟᱦᱟᱸ ᱵᱨᱤᱦᱚᱛ ᱡᱷᱟᱲᱠᱷᱚᱸᱰ ᱨᱮ ᱡᱟᱦᱟᱸ ᱡᱤᱞᱟ ᱠᱚ ᱛᱟᱦᱮᱸ ᱠᱟᱱᱟ, ᱚᱱᱟ ᱠᱚ ᱱᱤᱛᱚᱜ ᱡᱷᱟᱲᱠᱷᱚᱸᱰ ᱨᱮ ᱵᱟᱝ ᱢᱮᱥᱟ ᱦᱩᱭ ᱫᱟᱲᱮᱭᱟᱜᱼᱟ᱾ ᱚᱱᱟ ᱠᱚ ᱤᱫᱤ ᱠᱟᱛᱮ ᱡᱷᱟᱲᱠᱷᱚᱸᱰ ᱢᱩᱠᱛᱤ ᱢᱳᱨᱪᱟ ᱱᱤᱛᱚᱜ ᱮ ᱫᱟᱹᱵᱤᱭᱮᱫᱼᱟ ᱥᱚᱛᱚᱱᱛᱨᱚ ᱚᱴᱳᱱᱚᱢᱟᱥ ᱠᱟᱣᱩᱱᱥᱤᱞ ᱵᱮᱱᱟᱜ ᱢᱟ ᱢᱮᱱᱛᱮ, ᱟᱡᱟᱜ ᱱᱚᱣᱟ ᱦᱩᱭᱩᱜ ᱠᱟᱱᱟ ᱢᱩᱠᱠᱷᱚ ᱮᱡᱮᱱᱰᱟ᱾ ᱪᱮᱫᱟᱜ ᱥᱮ ᱱᱚᱰᱮ ᱱᱤᱛᱤ ᱟᱭᱳᱜᱟᱜ ᱨᱤᱯᱳᱨᱴ ᱮ ᱞᱟᱹᱭᱮᱫᱼᱟ, ᱛᱮᱦᱮᱧ ᱳᱰᱤᱥᱟ ᱨᱮ ᱡᱟᱦᱟᱸ ᱛᱤᱱᱟᱹᱜ ᱜᱮ ᱡᱤᱞᱟ, ᱟᱹᱫᱤᱵᱟᱹᱥᱤ ᱡᱤᱞᱟ ᱢᱮᱱᱟᱜᱼᱟ, ᱡᱷᱚᱛᱚ ᱨᱮᱸᱜᱮᱡ ᱡᱤᱞᱟ ᱠᱟᱱᱟ᱾ ᱟᱨ ᱤᱧ ᱩᱱᱠᱤᱱᱟᱜ ᱱᱤᱛᱤ ᱟᱭᱳᱜᱟᱜ ᱨᱤᱯᱳᱨᱴ ᱤᱫᱤ ᱠᱟᱛᱮ ᱢᱚᱭᱩᱨᱵᱷᱚᱸᱡᱽ ᱡᱤᱞᱟ ᱨᱮᱱᱟᱜ ᱠᱟᱛᱷᱟ ᱡᱩᱫᱤ ᱛᱮᱦᱮᱧ ᱵᱚᱱ ᱨᱚᱲᱟ, ᱢᱚᱭᱩᱨᱵᱷᱚᱸᱡᱽ ᱡᱤᱞᱟ ᱨᱮ ᱯᱨᱚᱛᱤ 100 ᱡᱚᱱ ᱠᱷᱚᱱ 45 ᱡᱚᱱ ᱠᱚ ᱦᱩᱭᱩᱜ ᱠᱟᱱᱟ ᱨᱮᱸᱜᱮᱡ ᱦᱚᱲ᱾ ᱠᱮᱣᱡᱷᱚᱨ ᱡᱤᱞᱟ ᱨᱮ ᱯᱨᱚᱛᱤ 100 ᱡᱚᱱ ᱠᱷᱚᱱ ᱠᱚ ᱦᱩᱭᱩᱜ ᱠᱟᱱᱟ 42 ᱡᱚᱱ ᱦᱩᱭᱩᱜ ᱠᱟᱱᱟ ᱠᱚ ᱨᱮᱸᱜᱮᱡ ᱦᱚᱲ᱾ ᱚᱱᱟᱛᱮ ᱛᱮᱦᱮᱧ ᱢᱚᱭᱩᱨᱵᱷᱚᱸᱡᱽ ᱡᱤᱞᱟ ᱨᱮ ᱠᱷᱚᱲᱤ ᱠᱷᱟᱫᱟᱱ ᱢᱮᱱᱟᱜᱼᱟ, ᱟᱹᱰᱤᱜᱟᱱ ᱵᱤᱨ ᱵᱩᱨᱩ ᱢᱮᱱᱟᱜ ᱟᱠᱟᱫᱼᱟ, ᱮᱱᱠᱷᱟᱱ ᱱᱩᱭ ᱫᱚ ᱧᱩᱛᱩᱢ ᱛᱮᱜᱮ ᱱᱟᱦᱟᱜ ᱠᱤᱥᱟᱹᱬᱟᱭ, ᱵᱟᱥᱛᱚᱵ ᱡᱤᱵᱚᱱ ᱨᱮ ᱱᱚᱰᱮᱱ ᱠᱚ ᱦᱚᱲ ᱫᱚ ᱟᱹᱰᱤ ᱨᱮᱸᱜᱮᱡ ᱜᱮᱭᱟ ᱠᱚ᱾ ᱟᱞᱮ ᱵᱤᱵᱷᱤᱱᱱᱚ ᱥᱚᱢᱚᱭ ᱨᱮ ᱟᱹᱰᱤ ᱡᱚᱠᱷᱟ ᱞᱮ ᱫᱟᱹᱵᱤ ᱠᱟᱜᱼᱟ ᱯᱚᱨᱡᱚᱴᱚᱱ ᱥᱤᱞᱯᱚ ᱨᱮᱱᱟᱜ ᱯᱨᱚᱛᱤᱥᱴᱷᱟ ᱦᱩᱭᱩᱜ ᱢᱟ, ᱱᱚᱰᱮ ᱡᱟᱦᱟᱸ ᱵᱚᱱᱱᱚᱡᱟᱛᱚ ᱫᱨᱚᱵᱽᱭᱚ ᱨᱮᱱᱟᱜ ᱩᱪᱤᱛ ᱵᱮᱵᱚᱥᱟᱭᱤᱠᱚᱨᱚᱱ ᱦᱩᱭᱩᱜ ᱢᱟ, ᱱᱚᱰᱮ ᱥᱤᱞᱯᱚ ᱯᱨᱚᱛᱤᱥᱴᱷᱟᱜ ᱢᱟ, ᱮᱱᱠᱷᱟᱱ ᱱᱚᱰᱮ ᱡᱟᱦᱟᱸ ᱵᱮᱨᱳᱡᱽᱜᱟᱨ ᱢᱮᱱᱟᱜ ᱠᱚᱣᱟ ᱡᱩᱣᱟᱹᱱ ᱠᱚ, ᱩᱱᱠᱩ ᱟᱠᱚ ᱱᱚᱰᱮ ᱠᱚ ᱟᱠᱚ ᱠᱟᱹᱢᱤ ᱠᱚ ᱧᱟᱢᱟ᱾ ᱚᱱᱟ ᱤᱫᱤ ᱠᱟᱛᱮ ᱥᱚᱨᱠᱟᱨ ᱟᱹᱰᱤ ᱡᱚᱠᱷᱟ ᱞᱮ ᱞᱟᱹᱭ ᱠᱟᱫᱟ, ᱢᱮᱱᱠᱷᱟᱱ ᱥᱚᱨᱠᱟᱨ ᱱᱚᱣᱟ ᱱᱟᱦᱟᱜ ᱱᱤᱛ ᱫᱷᱟᱹᱵᱤᱡ ᱟᱹᱣᱨᱤ ᱢᱮᱫ ᱞᱩᱛᱩᱨᱟᱜᱼᱟᱭ᱾ ᱢᱮᱱᱠᱷᱟᱱ ᱛᱤᱧ ᱡᱚᱠᱷᱚᱱ ᱧᱮᱞ ᱦᱩᱭᱩᱜᱼᱟ, ᱡᱷᱟᱲᱠᱷᱚᱸᱰ, ᱵᱨᱤᱦᱚᱛ ᱡᱷᱟᱲᱠᱷᱚᱸᱰ ᱦᱩᱭ ᱞᱮᱱᱠᱷᱟᱱ ᱪᱮᱫ ᱚᱱᱠᱟᱱᱟᱜ ᱢᱮᱱᱟᱜ ᱟᱠᱟᱫ ᱱᱤᱛᱚᱜ ᱚᱱᱟ ᱵᱟᱝ ᱵᱩᱡᱷᱟᱹᱜ ᱠᱟᱱᱟ᱾ ᱪᱮᱫᱟᱜ ᱥᱮ ᱡᱷᱟᱲᱠᱷᱚᱸᱰ ᱦᱚᱸ ᱱᱤᱛᱚᱜ ᱢᱤᱫᱴᱟᱝ ᱨᱮᱸᱜᱮᱡ ᱯᱚᱱᱚᱛ ᱨᱮᱜᱮ ᱜᱚᱬᱛᱤ ᱢᱮᱱᱟᱜᱼᱟ, ᱚᱱᱟᱜᱮ ᱨᱮᱸᱜᱮᱡ ᱯᱚᱱᱚᱛ ᱢᱮᱱᱛᱮ ᱜᱮᱠᱚ ᱞᱮᱠᱷᱟᱭᱟᱠᱚ᱾ ᱵᱨᱤᱦᱚᱛ ᱡᱷᱟᱲᱠᱷᱚᱸᱰ ᱦᱩᱭ ᱞᱮᱱᱠᱷᱟᱱ ᱫᱚ ᱪᱮᱫ ᱥᱩᱵᱤᱫᱷᱟ ᱦᱩᱭ ᱫᱟᱲᱮᱭᱟᱜᱼᱟ? ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚᱣᱟᱜ ᱪᱮᱫ ᱩᱭᱦᱟᱹᱨ ᱢᱮᱱᱟᱜᱼᱟ ᱱᱚᱣᱟ ᱛᱟᱭᱚᱢ ᱨᱮ? ᱵᱟᱝ, ᱳᱰᱤᱥᱟ JMM ᱢᱟ ᱵᱨᱩᱦᱚᱛ ᱡᱷᱟᱲᱠᱷᱚᱸᱰ ᱤᱫᱤ ᱠᱟᱛᱮ ᱱᱤᱛᱚᱜ ᱢᱟ ᱱᱟᱦᱟᱜ ᱚᱱᱟ ᱫᱟᱹᱵᱤ ᱢᱟ ᱵᱟᱭ ᱫᱚᱦᱚᱭᱮᱫᱼᱟ᱾ ᱡᱮᱦᱮᱛᱩ ᱚᱱᱟ ᱢᱟᱲᱟᱝ ᱢᱤᱫᱴᱤᱡ ᱟᱱᱫᱳᱞᱚᱱ ᱛᱟᱦᱮᱸ ᱠᱟᱱᱟ, ᱚᱱᱟ ᱟᱱᱫᱳᱞᱚᱱ ᱨᱮ ᱚᱱᱟ ᱢᱟ ᱵᱟᱝ ᱦᱩᱭ ᱫᱟᱲᱮᱭᱟᱫᱟ᱾ ᱮᱱᱠᱷᱟᱱ ᱱᱚᱰᱮᱱ ᱠᱚ ᱟᱹᱫᱤᱵᱟᱹᱥᱤ ᱤᱫᱤ ᱠᱟᱛᱮ, ᱱᱚᱰᱮᱱ ᱠᱚ ᱦᱚᱲ ᱤᱫᱤ ᱠᱟᱛᱮ, ᱱᱚᱰᱮ ᱠᱚ ᱡᱤᱞᱟᱵᱟᱥᱤ ᱤᱫᱤ ᱠᱟᱛᱮ ᱟᱡ ᱚᱴᱳᱱᱚᱢᱟᱥ ᱠᱟᱣᱩᱱᱥᱤᱞ ᱨᱮᱱᱟᱜ ᱮ ᱫᱟᱹᱵᱤᱭᱮᱫᱼᱟ᱾ ᱚᱴᱳᱱᱚᱢᱟᱥ ᱠᱟᱣᱩᱱᱥᱤᱞ ᱡᱩᱫᱤ ᱦᱩᱭᱩᱜᱼᱟ, ᱱᱚᱰᱮ ᱥᱚᱛᱚᱱᱛᱨᱚ ᱟᱡᱟᱜ ᱵᱟᱡᱮᱴ ᱦᱩᱭᱩᱜᱼᱟ, ᱱᱚᱰᱮ ᱟᱡ ᱡᱚᱛᱚ ᱨᱚᱠᱚᱢᱟᱜ ᱰᱮᱵᱷᱞᱚᱯᱢᱮᱱᱴ ᱠᱟᱹᱢᱤ ᱠᱚ ᱦᱩᱭ ᱫᱟᱲᱮᱭᱟᱜᱼᱟ, ᱥᱟᱶᱛᱮ ᱟᱜᱟᱢ ᱥᱮᱫ ᱮ ᱞᱟᱦᱟ ᱤᱫᱤ ᱫᱟᱲᱮᱭᱟᱜᱼᱟ ᱢᱮᱱᱛᱮ ᱟᱞᱮᱭᱟᱜ ᱵᱤᱥᱥᱟᱥ᱾ ᱚᱱᱟ ᱠᱷᱟᱹᱛᱤᱨ ᱱᱤᱛᱚᱜ ᱫᱚ ᱱᱚᱣᱟ ᱜᱮ JMM ᱨᱮᱱᱟᱜ ᱢᱩᱠᱷᱭᱚ ᱮᱡᱮᱱᱰᱟ ᱫᱚ᱾ ᱮᱠᱟᱞ ᱜᱮ, ᱮᱠᱟᱞ ᱜᱮ, ᱮᱠᱟᱞ ᱜᱮ ᱜᱚᱢᱠᱮ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨ ᱠᱮᱜᱼᱟᱢ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱛᱮᱦᱮᱧᱟᱜ ᱫᱚᱨᱵᱟᱨ ᱟᱠᱷᱲᱟ ᱨᱮᱦᱚᱸ ᱡᱚᱯᱲᱟᱣ ᱮᱱᱟᱢ, ᱚᱱᱟ ᱠᱷᱟᱹᱛᱤᱨ ᱛᱮ ᱟᱭᱢᱟ ᱥᱟᱨᱦᱟᱣ᱾ ᱡᱟᱦᱟᱸ ᱞᱮᱠᱟ ᱦᱤᱥᱟᱹᱵ ᱛᱮ ᱟᱢ ᱞᱟᱹᱭ ᱥᱚᱫᱚᱨ ᱠᱮᱜᱼᱟᱢ, ᱱᱤᱛᱚᱜ ᱵᱟᱵᱟ ᱛᱤᱞᱠᱟ ᱢᱟᱹᱡᱷᱤᱭᱟᱜ ᱤᱫᱤ ᱠᱟᱛᱮᱱ ᱦᱚᱸ ᱟᱯᱮᱭᱟᱜ ᱦᱩᱞᱥᱟᱹᱭ ᱚᱱᱠᱟ ᱜᱮ ᱛᱚᱸᱜᱮ ᱛᱟᱦᱮᱱᱟ᱾ ᱡᱩᱫᱤ ᱫᱷᱤᱱᱟᱹᱝ ᱵᱤᱫᱟᱹᱞ ᱨᱮ ᱯᱟᱭᱠᱚ ᱵᱤᱫᱽᱨᱳᱦᱚ ᱠᱟᱛᱷᱟ ᱠᱚ ᱞᱟᱹᱭᱮᱜᱼᱟ, ᱚᱞᱪᱤᱠᱤ ᱤᱫᱤ ᱠᱟᱛᱮᱱ ᱟᱨ ᱢᱤᱫ ᱫᱷᱟᱣ ᱛᱮ ᱟᱯᱮ ᱯᱮ ᱠᱩᱨᱩᱢᱩᱴᱩᱭᱮᱜᱼᱟ ᱪᱮᱫ ᱞᱮᱠᱟᱛᱮ ᱵᱮᱨᱮᱫ ᱨᱟᱠᱟᱵᱼᱟ ᱡᱷᱟᱲᱠᱷᱚᱸᱰ ᱟᱨ ᱡᱷᱟᱲᱠᱷᱚᱸᱰ ᱢᱩᱠᱛᱤ ᱢᱳᱨᱪᱟ ᱟᱨ JMM ᱡᱟᱦᱟᱸ ᱢᱮᱱᱟᱜᱼᱟ, ᱚᱱᱟ ᱟᱡᱟᱜ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱛᱚᱸᱜᱮ ᱫᱚᱦᱚᱭᱟ᱾ ᱟᱭᱢᱟ ᱥᱟᱨᱦᱟᱣ ᱚᱨᱡᱩᱱ ᱢᱩᱨᱢᱩ ᱜᱚᱢᱠᱮ ᱫᱚᱨᱵᱟᱨ ᱨᱮ ᱛᱮᱦᱮᱧ ᱥᱮᱞᱮᱫᱚᱜ ᱞᱟᱹᱜᱤᱫ ᱛᱮ᱾ ᱡᱚᱦᱟᱨ ᱜᱮ, ᱡᱚᱦᱟᱨ᱾